ᱡᱚᱛᱚ ᱠᱷᱚᱱ ᱢᱟᱲᱟᱝ ᱨᱮ ᱟᱯᱮ ᱡᱚᱛᱚ ᱠᱚ ᱧᱮᱧᱮᱞᱤᱭᱟᱹ ᱟᱸᱡᱚᱢᱤᱭᱟᱹ ᱠᱚ, ᱟᱞᱮ ᱥᱮᱫ ᱠᱷᱚᱱ, ᱤᱧ ᱯᱟᱦᱴᱟ ᱥᱮᱫ ᱠᱷᱚᱱ ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ, ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱜᱩᱢ ᱡᱚᱦᱟᱨᱤᱧ ᱮᱢᱟ ᱯᱮ ᱠᱟᱱᱟ ᱡᱚᱛᱚ ᱠᱚᱜᱮ ᱡᱤᱥᱩ ᱢᱟᱨᱟᱝ᱾ ᱛᱮᱦᱮᱧᱟᱜ ᱢᱤᱫᱴᱮᱡ ᱵᱷᱤᱰᱤᱭᱳ ᱞᱟᱹᱜᱤᱫ ᱛᱤᱧ ᱦᱤᱡᱩᱜ ᱠᱟᱱ ᱛᱟᱵᱚᱱᱟ, ᱟᱨ ᱚᱱᱟ ᱫᱚ ᱱᱚᱣᱟ ᱠᱟᱱᱟ ᱛᱚᱨᱚᱡ ᱵᱩᱫᱷᱵᱟᱨ᱾ ᱟᱨ ᱱᱚᱣᱟ ᱛᱚᱨᱚᱡ ᱵᱩᱫᱷ ᱥᱮ ᱱᱚᱣᱟ ᱩᱯᱟᱹᱥ ᱫᱤᱱ ᱠᱚ ᱥᱮᱫᱟᱭ ᱠᱷᱚᱱ ᱜᱮ ᱟᱵᱚᱨᱮᱱ ᱦᱟᱯᱲᱟᱢ ᱠᱚ ᱚᱠᱚᱭ ᱫᱚ ᱠᱚ ᱱᱚᱣᱟ ᱵᱟᱭᱵᱮᱞ ᱯᱚᱱᱰᱤᱛ ᱠᱚᱠᱚ ᱛᱟᱦᱮᱸ ᱟᱹᱜᱩ ᱟᱠᱟᱱ, ᱟᱨ ᱱᱚᱣᱟ ᱞᱮᱠᱟᱱᱟᱜ ᱫᱤᱱ ᱠᱚᱠᱚ ᱫᱤᱥᱟᱹ ᱚᱪᱚ ᱵᱚᱱ ᱛᱟᱞᱟᱛᱮ ᱟᱭᱢᱟ ᱦᱚᱲ ᱠᱚ ᱩᱯᱟᱹᱥ ᱞᱮᱫ ᱛᱟᱦᱮᱸ ᱠᱟᱱᱟ, ᱟᱨ ᱱᱚᱣᱟ ᱩᱯᱟᱹᱥ ᱠᱚ ᱡᱚᱢ ᱨᱮ ᱟᱠᱚᱣᱟᱜ ᱡᱳᱜᱽᱫᱟᱱ ᱠᱚ ᱮᱢ ᱞᱮᱫ ᱛᱟᱦᱮᱸ ᱠᱟᱱᱟ᱾ ᱫᱟᱱᱤᱭᱮᱞ ᱮ ᱩᱯᱟᱹᱥ ᱞᱮᱫ ᱛᱟᱦᱮᱸ ᱠᱟᱱᱟ 21 ᱫᱤᱱ, ᱢᱚᱥᱮᱭ ᱩᱯᱟᱹᱥ ᱞᱮᱫ ᱛᱟᱦᱮᱸ ᱠᱟᱱᱟ ᱢᱮᱛᱟᱜ ᱢᱮ 40 ᱫᱤᱱ, ᱟᱨ ᱚᱱᱠᱟᱜᱮ ᱱᱮᱦᱮᱢᱤᱭᱟ ᱩᱯᱟᱹᱥ ᱞᱮᱫ ᱛᱟᱦᱮᱸ ᱠᱟᱱᱟ, ᱟᱨ ᱚᱱᱠᱟᱜᱮ ᱮᱞᱤᱭᱟᱭ ᱩᱯᱟᱹᱥ ᱞᱮᱫ ᱛᱟᱦᱮᱸ ᱠᱟᱱᱟ, ᱚᱱᱠᱟᱜᱮ ᱮᱥᱛᱮᱨ ᱮ ᱩᱯᱟᱹᱥ ᱞᱮᱫ ᱛᱟᱦᱮᱸ ᱠᱟᱱᱟ ᱟᱡ ᱡᱟᱹᱛ ᱨᱮᱱ ᱠᱚ ᱵᱟᱧᱪᱟᱣ ᱠᱚ ᱞᱟᱹᱜᱤᱫ ᱛᱮ᱾ ᱱᱚᱣᱟ ᱠᱚ ᱢᱤᱞᱟᱹᱣ ᱠᱟᱛᱮ ᱧᱮᱞ ᱞᱮᱠᱷᱟᱡ ᱱᱚᱣᱟ ᱠᱚ ᱡᱚᱛᱚ ᱠᱟᱛᱷᱟ ᱠᱚᱜᱮ ᱫᱤᱥᱟᱹ ᱦᱚᱪᱚ ᱠᱟᱛᱮ ᱠᱚ ᱩᱭᱦᱟᱹᱨ ᱫᱚᱦᱚ ᱠᱟᱫᱟ ᱡᱮ ᱵᱚᱪᱷᱚᱨ ᱠᱮ ᱵᱚᱪᱷᱚᱨ ᱡᱮᱢᱚᱱ ᱱᱚᱣᱟ ᱩᱯᱟᱹᱥ ᱫᱤᱱ ᱠᱚ ᱛᱟᱦᱮᱱ᱾ ᱟᱨ ᱢᱟᱱᱣᱟ ᱠᱚᱫᱚ ᱟᱠᱚᱣᱟᱜ ᱠᱟᱹᱭ ᱜᱷᱟᱹᱴ ᱨᱮᱠᱚ ᱩᱱᱩᱢᱚᱜ ᱠᱟᱱ ᱤᱭᱟᱹ ᱛᱮᱠᱚ ᱠᱟᱥᱛᱟᱣ ᱫᱟᱲᱮᱭᱟᱜ ᱢᱟ, ᱵᱟᱹᱯᱩᱲᱤᱡᱚᱜ ᱢᱟ, ᱟᱨ ᱠᱚ ᱯᱨᱚᱵᱷᱩ ᱴᱷᱮᱱ ᱠᱚ ᱡᱤᱢᱟᱹ ᱫᱟᱲᱮᱭᱟᱜ᱾ ᱚᱱᱟ ᱞᱮᱠᱟ ᱛᱮᱜᱮ ᱱᱚᱣᱟ ᱛᱚᱨᱚᱡ ᱵᱩᱫᱷ ᱠᱷᱚᱱ ᱮᱦᱚᱵ ᱠᱟᱛᱮ 40 ᱫᱤᱱ ᱥᱴᱟᱨ ᱦᱟᱹᱵᱤᱡ ᱟᱵᱚ ᱫᱚ ᱢᱮᱛᱟᱜ ᱢᱮ ᱢᱤᱫᱴᱮᱱ ᱩᱯᱟᱹᱥ ᱫᱤᱱ ᱵᱚᱱ ᱢᱟᱱᱟᱣ ᱟᱹᱜᱩᱭᱮᱫ ᱠᱟᱱᱟ᱾ ᱟᱨ ᱚᱱᱟᱨᱮ ᱫᱤᱱ ᱠᱮ ᱫᱤᱱᱟᱹᱢ ᱨᱮᱭᱟᱜ ᱠᱚᱭ ᱡᱚᱝ, ᱯᱨᱚᱵᱷᱩ ᱡᱤᱥᱩ ᱢᱟᱹᱥᱤ ᱴᱷᱮᱱ ᱥᱩᱯᱨᱩᱛᱚ, ᱥᱚᱢᱚᱨᱯᱚᱱᱚᱜ, ᱠᱟᱥᱛᱟᱣ, ᱤᱠᱟᱹ ᱦᱟᱛᱟᱣ ᱟᱨ ᱮᱢᱟᱱ ᱛᱮᱱᱟᱜ ᱨᱮ ᱵᱚᱱ ᱠᱚᱭ ᱞᱟᱹᱜᱤᱫ ᱢᱤᱫᱴᱮᱱ ᱟᱹᱰᱤ ᱢᱚᱡᱽ ᱚᱯᱥᱚᱨ ᱵᱚᱱ ᱧᱟᱢ ᱮᱫᱟ᱾ ᱮᱠᱪᱩᱭᱮᱞᱤ ᱨᱮ ᱱᱚᱣᱟ ᱛᱚᱨᱚᱡ ᱠᱷᱚᱡ ᱜᱟᱞᱢᱟᱨᱟᱣ ᱪᱤᱠᱟᱹᱛᱮ ᱮᱦᱚᱵ ᱮᱱᱟ? ᱦᱟᱯᱲᱟᱢ ᱠᱚ ᱢᱮᱛᱟᱜ ᱢᱮ ᱪᱟᱞᱟᱣᱮᱱ ᱫᱤᱱ ᱠᱚᱨᱮ ᱠᱚ ᱠᱟᱥᱛᱟᱣ ᱞᱮᱱ ᱛᱟᱦᱮᱸ ᱠᱟᱱᱟ, ᱛᱚᱨᱚᱡ ᱨᱮᱠᱚ ᱫᱩᱲᱩᱵ ᱞᱮᱱᱟ ᱟᱨ ᱢᱮᱛᱟᱜ ᱢᱮ ᱜᱚᱲᱮ ᱠᱤᱪᱨᱤᱡ ᱠᱚ ᱦᱚᱨᱚᱜ ᱞᱮᱫ ᱛᱟᱦᱮᱸ ᱠᱟᱱᱟ᱾ ᱟᱨ ᱱᱚᱣᱟ ᱞᱮᱠᱟ ᱛᱮᱜᱮ ᱛᱮᱦᱮᱧ ᱦᱚᱸ ᱱᱚᱣᱟ ᱨᱟᱹᱭ ᱨᱟᱦᱟ ᱛᱟᱦᱮᱸ ᱦᱮᱡ ᱟᱹᱜᱩ ᱠᱟᱱᱟ ᱡᱮ ᱛᱚᱨᱚᱡ ᱵᱩᱫᱷ ᱢᱮᱱ ᱠᱟᱛᱮ ᱮᱛᱚᱦᱚᱵ ᱜᱟᱞᱢᱟᱨᱟᱣ ᱠᱟᱛᱮ ᱢᱮᱛᱟᱜ ᱢᱮ 40 ᱫᱤᱱ ᱫᱚᱨᱢᱤᱭᱟᱱ ᱨᱮ ᱟᱵᱚ ᱫᱚᱵᱚᱱ ᱠᱚᱭ ᱡᱚᱝ ᱨᱮᱭᱟᱜ ᱢᱤᱫᱴᱮᱱ ᱢᱟᱨᱟᱝ ᱟᱹᱛ ᱵᱚᱱ ᱧᱟᱢ ᱮᱫᱟ᱾ ᱛᱚᱵᱮ ᱱᱚᱣᱟ ᱠᱚ ᱠᱟᱛᱷᱟ ᱛᱟᱞᱟᱛᱮ ᱛᱮᱦᱮᱧ ᱦᱚᱸ ᱱᱚᱣᱟ ᱵᱷᱤᱰᱤᱭᱳ ᱛᱮ ᱤᱧᱤᱧ ᱦᱤᱡᱩᱜ ᱠᱟᱱ ᱛᱟᱵᱚᱱᱟ, ᱟᱨ ᱚᱱᱟ ᱫᱚ ᱱᱚᱣᱟ ᱠᱟᱱᱟ ᱛᱚᱨᱚᱡ ᱵᱩᱫᱷ᱾ ᱟᱨ ᱛᱚᱨᱚᱡ ᱵᱚᱱ ᱧᱮᱞ ᱞᱮᱠᱷᱟᱡ ᱫᱚ ᱟᱭᱢᱟ ᱥᱟᱦᱟᱱ ᱨᱮᱭᱟᱜ ᱢᱤᱫ ᱦᱤᱥᱟᱹ ᱜᱩᱸᱰᱟᱹ ᱟᱠᱟᱱᱟ ᱠᱟᱱᱟ᱾ ᱢᱮᱛᱟᱜ ᱢᱮ ᱟᱛᱱᱟᱜ ᱨᱮᱭᱟᱜ ᱨᱚᱝ ᱡᱩᱫᱟᱹ ᱜᱮᱭᱟ, ᱟᱨ ᱢᱮᱛᱟᱜ ᱢᱮ ᱠᱟᱹᱣᱦᱟᱹ ᱨᱮᱭᱟᱜ ᱨᱚᱝ ᱡᱩᱫᱟᱹ ᱜᱮᱭᱟ, ᱥᱟᱨᱡᱚᱢ ᱨᱮᱭᱟᱜ ᱡᱩᱫᱟᱹ ᱜᱮᱭᱟ, ᱡᱟᱹᱱᱩᱢ ᱨᱮᱭᱟᱜ ᱡᱩᱫᱟᱹ ᱜᱮᱭᱟ, ᱢᱟᱛᱠᱚᱢ ᱨᱮᱭᱟᱜ ᱡᱩᱫᱟᱹ ᱜᱮᱭᱟ᱾ ᱟᱭᱢᱟ ᱫᱟᱨᱮ ᱢᱤᱞᱟᱹᱣ ᱠᱟᱛᱮ ᱛᱤᱨᱮ ᱪᱩᱞᱦᱟᱹ ᱨᱮ ᱦᱮᱡ ᱮᱱᱟ, ᱟᱨ ᱚᱱᱟ ᱡᱟᱦᱟᱸ ᱛᱤᱱᱟᱹᱜ ᱟᱡᱽᱜᱟᱨ ᱞᱟᱹᱴᱩ ᱫᱟᱨᱮ ᱛᱟᱦᱮᱸ ᱠᱟᱱᱟ, ᱵᱟᱠᱷᱟᱡ ᱡᱟᱹᱱᱩᱢ ᱛᱟᱦᱮᱸ ᱠᱟᱱᱟ, ᱡᱚᱴᱮᱫ ᱨᱮᱭᱟᱜ ᱟᱹᱰᱤ ᱢᱟᱨᱟᱝ ᱢᱩᱥᱠᱤᱞᱟᱜ ᱛᱟᱦᱮᱸ ᱠᱟᱱ ᱨᱮᱦᱚᱸ, ᱢᱮᱱᱠᱷᱟᱱ ᱛᱤᱨᱮ ᱥᱮᱸᱜᱮᱞ ᱨᱮ ᱯᱟᱲᱟᱣᱮᱱ ᱠᱷᱟᱡ, ᱪᱩᱞᱦᱟᱹ ᱨᱮ ᱯᱟᱲᱟᱣᱮᱱ ᱠᱷᱟᱡ, ᱟᱨ ᱚᱱᱟ ᱫᱚ ᱞᱚ ᱛᱚᱨᱚᱡ ᱮᱱ ᱠᱷᱟᱡ ᱜᱩᱸᱰᱟᱹᱭᱮᱱᱟ, ᱟᱨ ᱜᱩᱸᱰᱟᱹᱭᱮᱱ ᱠᱷᱟᱡ ᱡᱚᱛᱚ ᱥᱟᱦᱟᱱ ᱨᱮᱭᱟᱜ ᱢᱤᱫ ᱜᱮ ᱨᱚᱝ ᱦᱮᱡ ᱮᱱᱟ, ᱟᱨ ᱚᱱᱟ ᱫᱚ ᱠᱟᱱᱟ ᱯᱩᱸᱰ ᱜᱮ᱾ ᱟᱨ ᱚᱱᱟ ᱯᱩᱸᱰ ᱜᱮ ᱦᱮᱡ ᱮᱱ ᱠᱷᱟᱡ, ᱟᱨ ᱚᱱᱟ ᱨᱚᱝ ᱯᱩᱸᱰ ᱮᱱᱟ, ᱢᱮᱱᱠᱷᱟᱱ ᱚᱱᱟ ᱨᱮᱭᱟᱜ ᱠᱷᱮᱢᱚᱛᱟ ᱵᱟᱠᱷᱟᱡ ᱚᱱᱟ ᱨᱮᱭᱟᱜ ᱫᱟᱲᱮ ᱯᱮᱭᱟᱭ ᱟᱨᱦᱚᱸ ᱡᱩᱴᱤᱡ ᱮᱱᱟ᱾ ᱟᱨ ᱚᱱᱟ ᱫᱚ ᱱᱚᱣᱟ ᱠᱟᱱᱟ, ᱡᱚᱛᱚ ᱠᱷᱚᱱ ᱢᱟᱲᱟᱝ ᱨᱮ ᱢᱮᱛᱟᱜ ᱢᱮ ᱥᱟᱯᱷᱟᱭ ᱨᱮᱭᱟᱜ ᱫᱟᱲᱮ᱾ ᱟᱨ ᱚᱱᱟ ᱫᱚ ᱱᱚᱣᱟ ᱠᱟᱱᱟ, ᱠᱤᱪᱨᱤᱡ ᱠᱷᱟᱹᱰᱩᱣᱟᱹ ᱵᱚᱱ ᱛᱤᱠᱤ ᱠᱟᱛᱮ ᱵᱚᱱ ᱥᱟᱯᱷᱟᱭᱮᱫ ᱠᱟᱱ ᱛᱟᱦᱮᱸ ᱠᱟᱱᱟ᱾ ᱱᱤᱛ ᱠᱟᱛᱮ ᱵᱟᱝ ᱥᱟᱯᱷᱟᱜ ᱠᱟᱱᱟ ᱰᱟᱠᱴᱨᱤ ᱠᱚᱴᱚᱱ ᱠᱤᱪᱨᱤᱡ ᱤᱭᱟᱹᱛᱮ, ᱢᱮᱱᱠᱷᱟᱱ ᱮᱱᱟᱱ ᱡᱩᱜᱽ ᱨᱮᱫᱚ ᱢᱮᱛᱟᱜ ᱢᱮ ᱠᱤᱪᱨᱤᱡ ᱫᱚ ᱛᱤᱠᱤᱭᱮᱫ ᱠᱟᱱ ᱛᱟᱦᱮᱸ ᱠᱟᱱᱟ ᱠᱚ ᱛᱚᱨᱚᱡ ᱛᱮ, ᱟᱨ ᱚᱱᱠᱟᱛᱮ ᱥᱟᱯᱷᱟᱭᱮᱫ ᱠᱟᱱ ᱛᱟᱦᱮᱸ ᱠᱟᱱᱟ᱾ ᱟᱨ 8 ᱫᱤᱱ 10 ᱫᱤᱱ ᱦᱟᱹᱵᱤᱡ ᱚᱱᱟ ᱠᱤᱪᱨᱤᱡ ᱦᱚᱨᱚᱜ ᱢᱮ ᱥᱮ ᱵᱷᱟᱜᱽᱣᱟ ᱰᱮᱸᱜᱟᱱ ᱢᱮ, ᱢᱮᱱᱠᱷᱟᱱ ᱵᱚᱞᱮ ᱡᱟᱦᱟᱱᱟᱜ ᱟᱱᱠᱷᱟᱹᱭᱞᱟᱹ ᱥᱚ ᱵᱟᱝ ᱛᱟᱦᱮᱱᱟ, ᱵᱤᱪᱠᱚᱢ ᱟᱹᱰᱤ ᱱᱟᱯᱟᱭ ᱥᱚ ᱛᱟᱦᱮᱱᱟ᱾ ᱛᱚᱵᱮ ᱱᱩᱱᱟᱹᱜ ᱵᱚᱞᱮ ᱢᱚᱡᱽ ᱱᱚᱣᱟ ᱨᱮᱭᱟᱜ ᱢᱤᱫᱴᱮᱱ ᱠᱟᱹᱢᱤ ᱥᱮ ᱢᱤᱫᱴᱮᱱ ᱜᱚᱲᱚ ᱥᱮ ᱫᱟᱲᱮ ᱤᱭᱟᱹ ᱡᱩᱴᱤᱡᱟᱜ ᱠᱟᱱᱟ᱾ ᱟᱨ ᱫᱚᱥᱟᱨ ᱫᱚ ᱱᱚᱣᱟ ᱵᱚᱱ ᱧᱮᱞᱮᱫ ᱠᱟᱱᱟ, ᱛᱚᱨᱚᱡ ᱨᱮᱭᱟᱜ ᱫᱟᱲᱮ ᱥᱚ ᱥᱤᱬᱤᱡ᱾ ᱡᱟᱦᱟᱸ ᱞᱮᱠᱟᱱ ᱜᱮ ᱥᱚ ᱥᱤᱬᱤᱡ ᱟᱹᱭᱴᱷᱟᱹ ᱡᱟᱹᱭᱴᱷᱟᱹ ᱛᱟᱦᱮᱸ ᱠᱚᱜ ᱢᱟ, ᱢᱮᱱᱠᱷᱟᱱ ᱛᱤᱱ ᱨᱮᱵᱚᱱ ᱥᱟᱯᱷᱟᱭᱮᱫᱟ ᱛᱷᱟᱹᱨᱤ ᱵᱟᱹᱴᱤ, ᱥᱟᱯᱷᱟ ᱩᱛᱟᱹᱨᱚᱜ ᱠᱟᱱᱟ ᱟᱨ ᱚᱱᱟ ᱥᱚ ᱥᱤᱬᱤᱡ ᱡᱚᱛᱚᱭ ᱫᱟᱱᱟᱝ ᱫᱟᱲᱮᱭᱟᱜ ᱠᱟᱱᱟ᱾ ᱛᱚᱵᱮ ᱛᱤᱱᱟᱹᱜ ᱵᱚᱞᱮ ᱚᱱᱟ ᱛᱚᱨᱚᱡ ᱢᱤᱫ ᱛᱚᱨᱚᱡ ᱵᱮᱱᱟᱣᱮᱱ ᱛᱟᱭᱱᱚᱢ ᱚᱱᱟ ᱨᱮᱭᱟᱜ ᱫᱟᱲᱮ ᱛᱤᱱᱟᱹᱜ ᱵᱟᱹᱲᱛᱤᱭᱮᱱᱟ᱾ ᱟᱨ ᱚᱱᱟ ᱛᱮᱜᱮ ᱛᱮᱦᱮᱧ ᱫᱟᱜ ᱛᱷᱟᱹᱨᱤ ᱵᱟᱹᱴᱤ ᱠᱚᱴᱷᱮᱡ, ᱢᱮᱛᱟᱜ ᱢᱮ ᱜᱟᱲᱥᱟᱫᱤ ᱠᱚᱴᱷᱮᱡ, ᱵᱟᱝᱠᱷᱟᱡ ᱪᱟᱯᱟ ᱠᱚᱞ ᱴᱷᱮᱡ, ᱵᱟᱝᱠᱷᱟᱱ ᱰᱟᱹᱰᱤ ᱜᱷᱟᱴ ᱠᱚᱨᱮ, ᱠᱩᱧ ᱜᱷᱟᱴ ᱠᱚᱨᱮ, ᱟᱨ ᱛᱷᱟᱹᱨᱤ ᱵᱟᱹᱴᱤ ᱥᱟᱯᱷᱟᱭ ᱜᱷᱟᱴ ᱠᱚᱨᱮ ᱧᱮᱞᱚᱜᱚᱜ ᱠᱟᱱᱟ ᱡᱮ ᱮᱱ ᱠᱟᱛᱷᱟᱭ ᱡᱮ ᱥᱟᱱᱟᱢ ᱡᱟᱭᱜᱟ ᱨᱮ ᱜᱟᱥᱠᱮ ᱛᱚᱨᱚᱡ ᱛᱟᱦᱮᱱ ᱛᱩᱞᱩᱡ ᱚᱸᱰᱮ ᱠᱚ ᱛᱮᱠᱚ ᱥᱟᱯᱷᱟ ᱞᱟᱹᱜᱤᱫᱚᱜ ᱠᱟᱱᱟ᱾ ᱛᱚ ᱱᱚᱣᱟ ᱞᱮᱠᱟᱛᱮᱢ ᱧᱮᱞ ᱞᱮᱠᱷᱟᱡ ᱛᱚᱨᱚᱡ ᱫᱚ ᱱᱚᱣᱟᱭ ᱫᱟᱲᱮᱭ ᱟᱹᱜᱩ ᱡᱩᱴᱤᱡ ᱠᱟᱫᱟ᱾ ᱟᱨ ᱢᱤᱫᱴᱮᱡ ᱫᱚ ᱛᱮᱥᱨᱟᱣᱟᱜ ᱫᱟᱲᱮ ᱫᱚ ᱱᱚᱣᱟ ᱠᱟᱱᱟ ᱡᱮ ᱛᱚᱨᱚᱡ ᱫᱚ ᱚᱛ ᱯᱷᱚᱯᱨᱟ ᱜᱮᱭ ᱫᱚᱦᱚᱭᱟ᱾ ᱟᱨ ᱚᱱᱟ ᱫᱚ ᱯᱷᱚᱯᱨᱟ ᱜᱮᱭ ᱫᱚᱦᱚᱭ ᱤᱭᱟᱹᱛᱮ ᱚᱸᱰᱮ ᱫᱚ ᱞᱟᱹᱵᱤᱫ ᱜᱮ ᱚᱱᱟ ᱚᱛ ᱫᱚ ᱛᱟᱦᱮᱱᱟ᱾ ᱚᱱᱟ ᱤᱭᱟᱹ ᱛᱮᱜᱮ ᱭᱟᱱᱤ ᱠᱤ ᱟᱯᱷᱚᱨ ᱜᱟᱹᱰᱤ ᱠᱚᱨᱮ, ᱵᱟᱠᱷᱟᱡ ᱫᱚ ᱚᱠᱟᱨᱮ ᱠᱚ ᱟᱯᱷᱚᱨᱟ, ᱜᱟᱹᱪᱷᱤ ᱠᱚ ᱟᱯᱷᱚᱨ ᱚᱱᱠᱟᱱ ᱠᱚᱨᱮ, ᱚᱱᱟ ᱠᱚ ᱡᱟᱭᱜᱟ ᱠᱚᱨᱮ ᱛᱚᱨᱚᱡ ᱠᱚ ᱜᱤᱰᱤᱭᱟ, ᱡᱮᱢᱚᱱ ᱚᱱᱟ ᱫᱚ ᱛᱩᱫ ᱫᱟᱲᱮᱭᱟᱜ, ᱜᱩᱥᱩᱨ ᱜᱩᱥᱩᱨ ᱠᱚ ᱛᱩᱫᱟ, ᱡᱟᱦᱟᱱᱟᱜ ᱫᱤᱠᱠᱟᱹᱛ ᱵᱟᱝ ᱛᱟᱦᱮᱱᱟ᱾ ᱛᱚᱵᱮ ᱱᱚᱰᱮ ᱵᱚᱱ ᱧᱮᱞ ᱠᱟᱱᱟ ᱚᱛᱮ ᱞᱟᱹᱵᱤᱫᱟ, ᱚᱸᱰᱮ ᱵᱚᱱ ᱧᱮᱞᱟ ᱥᱚ ᱥᱤᱬᱤᱡ ᱮ ᱥᱟᱯᱷᱟᱭᱟ, ᱟᱨ ᱵᱚᱱ ᱧᱮᱞᱮᱫ ᱠᱟᱱᱟ ᱟᱵᱚ ᱫᱚ ᱠᱤᱪᱨᱤᱡ ᱠᱷᱟᱹᱰᱩᱣᱟᱹ ᱠᱚᱭ ᱥᱟᱯᱷᱟ ᱫᱟᱲᱮᱭᱟᱜ ᱠᱟᱱᱟ ᱱᱚᱣᱟ ᱛᱚᱨᱚᱡ ᱛᱮ᱾ ᱛᱚᱵᱮ ᱱᱚᱝᱠᱟ ᱞᱮᱠᱟᱜᱮ ᱟᱵᱚ ᱥᱚᱥᱛᱚᱨ ᱨᱮᱜᱮ ᱵᱚᱱ ᱧᱮᱞᱮᱫ ᱠᱟᱱᱟ ᱡᱮ ᱚᱱᱟ ᱫᱚ, ᱱᱚᱣᱟ ᱵᱚᱱ ᱧᱮᱞ ᱮᱫᱟ, ᱡᱮ ᱯᱟᱹᱦᱤᱞ ᱡᱚᱦᱚᱱ ᱨᱮᱭᱟᱜ ᱪᱤᱴᱷᱤ, ᱚᱱᱟᱨᱮ ᱯᱟᱹᱦᱤᱞ ᱦᱟᱹᱴᱤᱧ ᱨᱮᱭᱟᱜ 9 ᱠᱟᱹᱞᱤ ᱨᱮ, ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ ᱩᱱᱤ ᱫᱚ ᱯᱟᱹᱛᱭᱟᱹᱨ ᱟᱨ ᱫᱷᱚᱨᱚᱢ ᱜᱮᱛᱮ ᱥᱟᱱᱟᱢ ᱵᱮᱫᱷᱚᱨᱚᱢ ᱠᱷᱚᱱᱮ ᱥᱟᱯᱷᱟ ᱫᱟᱲᱮᱭᱟᱵᱚᱱᱟ᱾ ᱡᱤᱥᱩ ᱢᱟᱹᱥᱤᱭᱟᱜ ᱢᱟᱭᱟᱢ ᱛᱤᱱ ᱨᱮ ᱯᱟᱲᱟᱣ ᱮᱱᱟ ᱢᱟᱱᱣᱟ ᱨᱮ, ᱛᱚᱵᱮ ᱫᱚ ᱟᱵᱚᱭ ᱥᱟᱯᱷᱟᱭᱮᱫ ᱵᱚᱱ ᱠᱟᱱᱟ᱾ ᱡᱟᱦᱟᱸ ᱞᱮᱠᱟᱱ ᱥᱚ ᱥᱤᱬᱤᱡ, ᱟᱹᱭᱴᱷᱟᱹ ᱡᱟᱹᱭᱴᱷᱟᱹ, ᱠᱟᱹᱭ ᱜᱷᱟᱹᱴ, ᱵᱮᱫᱷᱚᱨᱚᱢ, ᱮᱢᱟᱱ ᱛᱮᱱᱟᱜ ᱟᱵᱚᱨᱮ ᱫᱩᱥᱴᱟᱹᱢᱤ ᱛᱤᱱᱟᱹᱜ ᱢᱮᱱᱟᱜ, ᱦᱤᱨᱠᱷᱟᱹ ᱯᱟᱨᱠᱷᱟ ᱠᱚ, ᱡᱚᱛᱚ ᱫᱚ ᱯᱨᱚᱵᱷᱩ ᱡᱤᱥᱩ ᱢᱟᱹᱥᱤ ᱟᱭᱟᱜ ᱢᱟᱭᱟᱢ ᱛᱤᱱ ᱨᱮ ᱟᱵᱚᱨᱮ ᱯᱟᱲᱟᱣ ᱦᱚᱪᱚᱭᱮᱫᱟᱭ, ᱟᱵᱚ ᱫᱚᱭ ᱥᱟᱯᱷᱟ ᱥᱚᱱᱱᱚᱛᱮᱫ ᱵᱚᱱ ᱠᱟᱱᱟ᱾ ᱟᱨ ᱟᱵᱚ ᱫᱚ ᱢᱤᱫᱴᱮᱱ ᱨᱩᱯ ᱟᱨᱦᱚᱸᱭ ᱮᱢ ᱡᱩᱴᱤᱡ ᱵᱚᱱ ᱠᱟᱱᱟ, ᱢᱤᱫᱴᱮᱱ ᱱᱟᱣᱟ ᱡᱤᱭᱚᱱ᱾ ᱟᱨ ᱚᱱᱟ ᱤᱭᱟᱹᱛᱮ ᱵᱚᱱ ᱧᱮᱞ ᱠᱟᱱ ᱡᱚᱦᱚᱱ ᱥᱚᱫᱚᱨ ᱯᱩᱛᱷᱤ, ᱟᱨ ᱚᱱᱟ ᱨᱮᱭᱟᱜ 7 ᱦᱟᱹᱴᱤᱧ ᱨᱮᱭᱟᱜ 13, 14 ᱠᱟᱹᱞᱤᱧ ᱯᱟᱲᱦᱟᱣᱮᱫ ᱠᱟᱱᱟ᱾ ᱟᱨ ᱚᱸᱰᱮ ᱫᱚ ᱱᱚᱝᱠᱟ 14, 15, 16, 17 ᱠᱟᱹᱞᱤᱧ ᱯᱟᱲᱦᱟᱣ ᱛᱚᱨᱟᱭᱟ᱾ ᱟᱨ ᱢᱩᱨᱩᱵᱤ ᱠᱚ ᱢᱩᱫᱽᱨᱮ ᱢᱤᱫ ᱦᱚᱲ ᱫᱚ ᱨᱚᱲ ᱠᱟᱛᱮ ᱢᱮᱛᱟᱫᱤᱧᱟ, "ᱯᱩᱸᱰ ᱩᱭᱩ ᱟᱝᱜᱽᱨᱚᱵ ᱠᱚᱛᱮ ᱩᱭᱩ ᱟᱠᱟᱱ ᱠᱚ ᱫᱚᱠᱚ ᱚᱠᱚᱭ ᱠᱟᱱᱟ ᱠᱚ ᱟᱨ ᱚᱠᱟ ᱠᱷᱚᱱ ᱠᱚ ᱦᱮᱡ ᱮᱱᱟ?" ᱟᱫᱚᱧ ᱢᱮᱛᱟᱫᱮᱭᱟ, "ᱮ ᱠᱤᱥᱟᱹᱬᱤᱧ, ᱟᱢ ᱜᱮᱢ ᱵᱟᱰᱟᱭᱟ᱾" ᱠᱷᱟᱱᱮ ᱢᱮᱛᱟᱫᱤᱧᱟ, "ᱱᱩᱠᱩ ᱫᱚ ᱩᱱᱠᱩ ᱜᱮ ᱚᱠᱚᱭ ᱢᱟᱨᱟᱝ ᱥᱟᱱᱛᱷᱟ ᱠᱷᱚᱱ ᱠᱚ ᱩᱰᱩᱠ ᱦᱤᱡᱩᱜ ᱠᱟᱱ ᱟᱨ ᱵᱷᱮᱰᱟ ᱦᱚᱯᱚᱱ ᱨᱮᱭᱟᱜ ᱢᱟᱭᱟᱢ ᱛᱮ ᱟᱠᱚᱣᱟᱜ ᱩᱭᱩᱱ ᱟᱝᱜᱽᱨᱚᱵ ᱠᱚ ᱟᱹᱨᱩᱵ ᱠᱟᱛᱮ ᱠᱚ ᱯᱩᱸᱰ ᱟᱠᱟᱫᱟ᱾ ᱚᱱᱟ ᱤᱭᱟᱹᱛᱮ ᱥᱤᱝᱦᱟᱥᱚᱱ ᱥᱟᱢᱟᱝ ᱨᱮ ᱢᱮᱱᱟᱜ ᱠᱚᱣᱟ᱾ ᱟᱨ ᱥᱤᱧ ᱠᱮ ᱥᱤᱧ, ᱥᱤᱧ ᱠᱮ ᱧᱤᱫᱟᱹ ᱩᱱᱤᱭᱟᱜ ᱢᱩᱫᱤᱞ ᱨᱮ ᱩᱱᱤ ᱠᱚ ᱫᱮᱵᱟ ᱥᱮᱵᱟᱣᱟᱭ ᱠᱟᱱᱟ᱾ ᱟᱨ ᱥᱤᱝᱦᱟᱥᱚᱱ ᱨᱮ ᱫᱩᱲᱩᱵ ᱟᱠᱟᱱᱤᱡ ᱫᱚ ᱩᱱᱠᱩ ᱪᱮᱛᱟᱱ ᱨᱮ ᱪᱷᱟᱹᱣᱱᱤᱜᱼᱟ᱾ ᱟᱨ ᱫᱚ ᱵᱟᱝ ᱨᱮᱸᱜᱮᱡ ᱠᱚᱣᱟ ᱟᱨ ᱛᱮᱛᱟᱝ ᱦᱚᱸ ᱵᱟᱝ ᱛᱮᱛᱟᱝ ᱠᱚᱣᱟ, ᱟᱨ ᱥᱤᱧ ᱪᱟᱸᱫᱚ ᱦᱚᱸ ᱵᱟᱝ ᱯᱟᱲᱟᱣ ᱟᱠᱚᱣᱟ, ᱟᱨ ᱵᱟᱝ ᱫᱚ ᱡᱟᱦᱟᱱ ᱫᱟᱜᱽ ᱜᱮ᱾ ᱮᱱᱛᱮ ᱥᱤᱝᱦᱟᱥᱚᱱ ᱛᱟᱞᱟᱨᱮ ᱢᱮᱱᱟᱭ ᱵᱷᱮᱰᱟ ᱦᱚᱯᱚᱱ ᱫᱚ ᱩᱱᱠᱩᱭ ᱜᱩᱯᱤ ᱠᱚᱣᱟ, ᱟᱨ ᱡᱤᱭᱚᱱ ᱫᱟᱜ ᱨᱮᱭᱟᱜ ᱡᱷᱟᱨᱱᱟ ᱠᱚ ᱴᱷᱮᱱᱮ ᱟᱹᱭᱩᱨ ᱠᱚᱣᱟ, ᱟᱨ ᱤᱥᱚᱨ ᱫᱚ ᱩᱱᱠᱩᱣᱟᱜ ᱢᱮᱫ ᱠᱷᱚᱱ ᱥᱟᱱᱟᱢ ᱢᱮᱫ ᱫᱟᱜ ᱡᱚᱫ ᱛᱟᱠᱚᱣᱟ᱾" ᱱᱚᱣᱟ ᱤᱥᱚᱨᱟᱜ ᱠᱟᱛᱷᱟ᱾ ᱛᱚᱵᱮ ᱱᱚᱰᱮ ᱟᱹᱰᱤ ᱜᱚᱱᱚᱝᱟᱱ ᱠᱟᱛᱷᱟ ᱱᱚᱣᱟ ᱠᱟᱱᱟ, ᱵᱷᱮᱰᱟ ᱦᱚᱯᱚᱱ ᱨᱮᱭᱟᱜ ᱢᱟᱭᱟᱢ ᱫᱚ ᱟᱵᱚᱣᱟᱜ, ᱢᱮᱛᱟᱜ ᱢᱮ, ᱫᱷᱚᱨᱚᱢ ᱠᱤᱪᱨᱤᱡ, ᱭᱟᱱᱤ ᱠᱤ ᱟᱛᱢᱤᱠ ᱠᱤᱪᱨᱤᱡ ᱮ ᱯᱩᱸᱰᱮᱫ ᱠᱟᱱ ᱛᱟᱵᱚᱱᱟ᱾ ᱜᱚᱡ ᱞᱮᱱ ᱛᱟᱭᱱᱚᱢ ᱦᱚᱲ ᱠᱚᱫᱚ, ᱢᱮᱛᱟᱜ ᱢᱮ, ᱯᱩᱸᱰ ᱠᱤᱪᱨᱤᱡ ᱠᱚ ᱦᱚᱨᱚᱜ ᱟᱠᱚ ᱠᱟᱱᱟ ᱥᱮᱠᱚ ᱵᱟᱝ, ᱢᱚᱛᱞᱚᱵ ᱩᱭᱩᱭᱮᱫ ᱠᱚᱣᱟ ᱯᱩᱸᱰ ᱠᱤᱪᱨᱤᱡ ᱛᱮ᱾ ᱮᱱ ᱠᱟᱛᱷᱟᱭ ᱯᱟᱥᱮᱡ ᱩᱱᱤ ᱡᱤᱣᱮᱫ ᱛᱟᱦᱮᱸ ᱠᱟᱱ ᱨᱮ ᱦᱚᱭᱛᱳ ᱯᱟᱨᱮ ᱩᱱᱤ ᱫᱚ ᱚᱱᱠᱟᱱᱟᱜ ᱠᱤᱪᱨᱤᱡ ᱵᱟᱭ ᱦᱚᱨᱚᱜ ᱵᱟᱸᱫᱮᱜ ᱠᱟᱱ ᱛᱟᱦᱮᱱᱟ ᱟᱨ ᱵᱟᱭ ᱠᱩᱥᱤᱜ ᱠᱟᱱ ᱛᱟᱦᱮᱱᱟ ᱦᱚᱭᱛᱳ ᱯᱟᱨᱮ᱾ ᱢᱮᱱᱠᱷᱟᱱ ᱛᱤᱨᱮ ᱜᱚᱡ ᱞᱮᱱ ᱛᱟᱭᱱᱚᱢ ᱫᱚ ᱯᱩᱸᱰ ᱠᱤᱪᱨᱤᱡ ᱦᱚᱨᱚᱜ ᱦᱚᱪᱚᱜ ᱠᱟᱱᱟ᱾ ᱮᱱ ᱠᱟᱛᱷᱟᱭ ᱯᱟᱯ ᱫᱚ ᱥᱮ ᱵᱮᱫᱷᱚᱨᱚᱢ ᱫᱚ ᱩᱱᱤ ᱵᱚᱱ ᱫᱟᱯᱟᱞ ᱮᱥᱮᱫ ᱠᱟᱱ ᱛᱟᱭᱟ᱾ ᱮᱱ ᱠᱟᱛᱷᱟᱭ ᱫᱟᱯᱟᱞ ᱤᱫᱤ ᱠᱟᱱᱟ ᱡᱮ ᱵᱟᱝᱢᱟ ᱵᱚᱞᱮ ᱱᱩᱭ ᱫᱚᱭ ᱥᱟᱯᱷᱟ ᱥᱚᱱᱚᱛ ᱜᱮᱭᱟ ᱢᱮᱱᱛᱮ᱾ ᱢᱮᱱᱠᱷᱟᱱ ᱥᱚᱥᱛᱚᱨ ᱫᱚ ᱱᱚᱣᱟᱭ ᱢᱮᱱᱫᱟ, ᱟᱵᱚ ᱫᱚ ᱠᱤᱪᱨᱤᱡ ᱛᱮᱫᱚ ᱟᱵᱚᱣᱟᱜ ᱯᱟᱯ ᱜᱷᱟᱹᱴᱤ ᱵᱟᱵᱚᱱ ᱫᱟᱯᱟᱞ ᱫᱟᱲᱮᱭᱟᱜᱼᱟ, ᱢᱮᱱᱠᱷᱟᱱ ᱥᱚᱱᱚᱛ ᱢᱟᱭᱟᱢ ᱛᱮᱜᱮ ᱚᱱᱟ ᱫᱚ ᱟᱹᱨᱩᱵ ᱥᱟᱯᱷᱟ ᱟᱵᱚᱣᱟᱜ ᱠᱟᱹᱭ ᱜᱷᱟᱹᱴᱤ ᱫᱚ, ᱚᱠᱟᱴᱟᱜ ᱫᱚ ᱟᱵᱚ ᱚᱱᱛᱚᱨ ᱵᱷᱤᱛᱨᱤ ᱨᱮ ᱛᱤᱱᱟᱹᱜ ᱠᱟᱹᱭ ᱦᱩᱫᱤᱥ ᱵᱤᱪᱟᱹᱨ ᱠᱚ ᱢᱮᱱᱟᱜᱼᱟ, ᱚᱱᱟ ᱫᱚ ᱯᱨᱚᱵᱷᱩ ᱡᱤᱥᱩ ᱢᱟᱹᱥᱤ ᱨᱮᱭᱟᱜ ᱵᱷᱮᱰᱟ ᱦᱚᱯᱚᱱ ᱨᱮᱭᱟᱜ ᱢᱟᱭᱟᱢ ᱛᱮᱜᱮ ᱟᱹᱨᱩᱵ ᱥᱟᱯᱷᱟᱜᱼᱟ᱾ ᱟᱫᱚ ᱚᱱᱟ ᱤᱭᱟᱹ ᱛᱮᱜᱮ ᱱᱚᱰᱮ ᱢᱮᱱᱫᱟ, ᱥᱤᱝᱦᱟᱥᱚᱱ ᱥᱟᱢᱟᱝ ᱨᱮ ᱛᱤᱸᱜᱩᱜ ᱥᱮ ᱥᱤᱝᱦᱟᱥᱚᱱ ᱥᱟᱢᱟᱝ ᱨᱮ ᱤᱠᱷᱲᱩᱢᱚᱜ ᱥᱮ ᱥᱤᱝᱦᱟᱥᱚᱱ ᱥᱟᱢᱟᱝ ᱨᱮ, ᱢᱮᱛᱟᱜ ᱢᱮ, ᱪᱷᱟᱹᱣᱱᱤ ᱞᱟᱹᱜᱤᱫ ᱢᱤᱫᱴᱮᱱ ᱢᱟᱨᱟᱝ ᱚᱵᱥᱚᱨ ᱫᱚ ᱠᱟᱱ ᱛᱟᱵᱚᱱᱟ ᱯᱨᱚᱵᱷᱩ ᱡᱤᱥᱩ ᱢᱟᱹᱥᱤᱭᱟᱜ ᱢᱟᱭᱟᱢ᱾ ᱟᱵᱚ ᱠᱟᱹᱭ ᱜᱷᱟᱹᱴᱤ ᱟᱹᱨᱩᱵ ᱥᱟᱯᱷᱟᱭ ᱤᱭᱟᱹᱜ ᱠᱟᱱ ᱤᱭᱟᱹᱛᱮ ᱩᱱᱤ ᱴᱷᱮᱱ ᱟᱸᱜᱚᱪᱚᱜ, ᱱᱚᱣᱟ ᱵᱚᱱ ᱵᱟᱰᱟᱭ ᱫᱟᱲᱮᱭᱟᱜ ᱠᱟᱱᱟ᱾ ᱡᱟᱭᱦᱳᱠ, ᱱᱚᱣᱟ ᱠᱷᱚᱡ ᱥᱮᱬᱟᱭ ᱛᱮᱭᱟᱜ ᱫᱚ ᱱᱚᱣᱟ ᱠᱟᱱᱟ, ᱛᱚᱨᱚᱡ ᱛᱤᱨᱮ ᱥᱮᱸᱜᱮᱞ ᱯᱟᱲᱟᱣᱮᱱ ᱠᱷᱟᱡ, ᱞᱚ ᱛᱚᱨᱚᱡ ᱮᱱ ᱠᱷᱟᱡ ᱜᱩᱸᱰᱟᱹᱭᱮᱱᱟ᱾ ᱛᱤᱨᱮ ᱜᱩᱸᱰᱟᱹᱭᱮᱱᱟ, ᱛᱚᱵᱮ ᱠᱷᱟᱡ ᱫᱚ ᱚᱸᱰᱮ ᱱᱚᱣᱟ ᱠᱚ ᱫᱟᱲᱮ ᱟᱹᱜᱩ ᱠᱟᱫᱟ᱾ ᱛᱚᱵᱮ ᱚᱱᱠᱟ ᱜᱮ ᱡᱤᱥᱩ ᱢᱟᱹᱥᱤ ᱨᱮᱭᱟᱜ ᱢᱟᱭᱟᱢ ᱛᱤᱨᱮ ᱢᱟᱱᱣᱟ ᱨᱮ ᱯᱟᱲᱟᱜ ᱠᱟᱱᱟ, ᱛᱚᱵᱮ ᱟᱵᱚ ᱦᱩᱭ ᱫᱟᱲᱮᱭᱟᱜᱼᱟ ᱡᱟᱹᱱᱩᱢ ᱞᱮᱠᱟᱱ ᱢᱤᱫᱴᱮᱱ ᱨᱟᱸᱜᱟ ᱪᱚᱸᱜᱟ ᱦᱩᱫᱤᱥᱟᱱ ᱦᱚᱲ ᱵᱚᱱ ᱛᱟᱦᱮᱸ ᱠᱟᱱᱟ, ᱦᱩᱭ ᱫᱚ ᱦᱩᱨᱤᱫ ᱠᱷᱩᱱᱴᱤ ᱞᱮᱠᱟᱱ ᱛᱚᱦᱚᱫ ᱛᱟᱹᱠᱤᱡ ᱦᱚᱲ ᱵᱚᱱ ᱛᱟᱦᱮᱸ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱛᱤᱨᱮ ᱟᱵᱚ ᱨᱮ ᱯᱟᱲᱟᱜ ᱠᱟᱱᱟ, ᱟᱵᱚ ᱫᱚ ᱢᱤᱫ ᱥᱚᱢᱟᱱᱮᱫ ᱵᱚᱱᱟ᱾ ᱚᱱᱟ ᱤᱭᱟᱹᱛᱮ ᱚᱱᱟ ᱥᱟᱦᱟᱱ ᱨᱮᱭᱟᱜ ᱫᱚ ᱟᱞᱟᱜᱽ ᱟᱞᱟᱜᱽ ᱠᱟᱞᱟᱨ ᱨᱚᱝ ᱨᱮᱭᱟᱜ ᱫᱟᱨᱮ ᱛᱟᱦᱮᱸ ᱠᱟᱱᱟ, ᱢᱮᱱᱠᱷᱟᱱ ᱛᱤᱨᱮ ᱥᱮᱸᱜᱮᱞ ᱨᱮ ᱯᱟᱲᱟᱣ ᱮᱱ ᱠᱷᱟᱡ, ᱪᱩᱞᱦᱟᱹ ᱨᱮ ᱦᱮᱡ ᱮᱱ ᱠᱷᱟᱡ, ᱢᱤᱫ ᱨᱚᱝ ᱦᱩᱭᱱᱟ᱾ ᱟᱵᱚ ᱦᱚᱸ ᱟᱞᱟᱜᱽ ᱟᱞᱟᱜᱽ ᱜᱷᱟᱨᱚᱸᱡᱽ ᱠᱷᱚᱡ ᱯᱨᱚᱵᱷᱩ ᱡᱤᱥᱩ ᱢᱟᱹᱥᱤ ᱨᱮᱵᱚᱱ ᱦᱤᱡᱩᱜ ᱠᱟᱱᱟ, ᱟᱞᱟᱜᱽ ᱟᱞᱟᱜᱽ ᱥᱚᱢᱩᱫᱟᱭ ᱠᱷᱚᱡ, ᱟᱞᱟᱜᱽ ᱟᱞᱟᱜᱽ ᱟᱹᱨᱤᱪᱟᱹᱞᱤ ᱠᱷᱚᱡ, ᱟᱨ ᱟᱞᱟᱜᱽ ᱟᱞᱟᱜᱽ ᱱᱟᱜᱟᱢ ᱠᱷᱚᱡ ᱵᱚᱱ ᱦᱤᱡᱩᱜ ᱠᱟᱱᱟ, ᱢᱮᱱᱠᱷᱟᱱ ᱯᱨᱚᱵᱷᱩ ᱤᱥᱚᱨᱟᱜ ᱢᱟᱭᱟᱢ ᱫᱚ ᱢᱤᱫ ᱵᱚᱭᱦᱟ ᱢᱤᱫ ᱢᱤᱥᱨᱟᱭ ᱵᱮᱱᱟᱣ ᱫᱟᱲᱮᱭᱟᱵᱚᱱ ᱠᱟᱱᱟ ᱢᱟᱹᱥᱤ ᱡᱤᱥᱩ ᱦᱚᱛᱮᱛᱮ᱾ ᱟᱫᱚ ᱚᱱᱟ ᱜᱮ ᱥᱚᱥᱛᱚᱨ ᱠᱚᱵᱚᱱ ᱧᱮᱞᱮᱫ ᱠᱟᱱᱟ, ᱢᱤᱫᱴᱮᱱ ᱢᱤᱫ ᱨᱚᱝ ᱫᱟᱲᱮᱭᱟᱵᱚᱱᱟᱭ, ᱢᱤᱫ ᱥᱚᱢᱟᱱᱛᱟᱭ ᱮᱢ ᱫᱟᱲᱮᱭᱟᱵᱚᱱ ᱠᱟᱱᱟ ᱯᱨᱚᱵᱷᱩ ᱤᱥᱚᱨ ᱫᱚ᱾ ᱱᱚᱣᱟ ᱫᱚ ᱠᱤᱥᱟᱹᱬ ᱨᱮᱸᱜᱮᱡ ᱫᱚ ᱥᱮᱨᱢᱟ ᱨᱟᱡᱽ ᱫᱚ ᱵᱟᱹᱱᱩᱜᱼᱟ᱾ ᱟᱢ ᱚᱠᱟ ᱞᱮᱠᱟᱢ ᱫᱷᱚᱨᱚᱢ ᱟᱠᱟᱫᱟ, ᱚᱠᱟ ᱞᱮᱠᱟᱢ ᱠᱚᱨᱚᱢ ᱟᱠᱟᱫᱟ, ᱚᱱᱠᱟ ᱞᱮᱠᱟ ᱠᱩᱲᱟᱹᱭᱮᱢ ᱧᱟᱢᱟ᱾ ᱡᱩᱫᱤ ᱵᱷᱟᱜᱮᱢ ᱠᱟᱹᱢᱤ ᱠᱟᱫᱟ, ᱥᱮᱨᱢᱟ ᱨᱟᱡᱽ ᱨᱮ ᱦᱚᱠ ᱟᱹᱭᱫᱟᱹᱨᱤ ᱠᱟᱱᱟᱢ᱾ ᱡᱩᱫᱤ ᱵᱟᱹᱲᱤᱡ ᱮᱢ ᱠᱟᱹᱢᱤ ᱠᱟᱫᱟ, ᱱᱚᱨᱚᱠ ᱥᱮᱸᱜᱮᱞ ᱨᱮ ᱥᱤᱫᱷᱟᱹ ᱠᱷᱟᱫᱽᱞᱤ ᱚᱪᱚᱜ ᱨᱮᱱ ᱦᱚᱠᱫᱟᱨᱤ ᱠᱟᱱᱟᱢ᱾ ᱚᱱᱟ ᱤᱭᱟᱹᱛᱮ ᱱᱚᱰᱮ ᱫᱚ ᱚᱠᱚᱭ ᱵᱟᱨᱭᱟ ᱠᱟᱛᱷᱟ ᱜᱮ ᱵᱟᱹᱱᱩᱜᱼᱟ᱾ ᱟᱫᱚ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ ᱥᱮ ᱢᱟᱱᱚᱛᱟᱱ ᱠᱚ, ᱱᱚᱰᱮ ᱠᱷᱚᱱ ᱵᱚᱱ ᱧᱟᱢᱮᱫ ᱠᱟᱱ ᱫᱚ ᱡᱮ ᱟᱵᱚ ᱫᱚ ᱱᱤᱫᱷᱟᱹᱱᱚᱜ ᱟᱨ ᱪᱚᱯᱚᱫᱚᱜ ᱯᱨᱚᱵᱷᱩᱭ ᱠᱷᱚᱡᱽ ᱠᱟᱱᱟ᱾ ᱫᱮᱞᱟ ᱱᱚᱣᱟ ᱨᱮᱭᱟᱜ ᱜᱮ ᱢᱤᱫ ᱵᱟᱨ ᱠᱟᱛᱷᱟ ᱵᱚᱱ ᱯᱟᱲᱦᱟᱣ ᱠᱟᱜᱼᱟ᱾ ᱥᱮᱨᱮᱧ ᱠᱚ ᱯᱩᱛᱷᱤ 34 ᱨᱮᱭᱟᱜ 18 ᱠᱷᱚᱱᱤᱧ ᱯᱟᱲᱦᱟᱣᱮᱫ ᱠᱟᱱ ᱛᱟᱵᱚᱱᱟ᱾ ᱯᱨᱚᱵᱷᱩ ᱫᱚ ᱨᱟᱹᱯᱩᱫ ᱢᱚᱱᱟᱱ ᱠᱚᱭ ᱥᱩᱨ ᱨᱮ ᱢᱮᱱᱟᱭᱟ ᱟᱨ ᱛᱟᱞᱜᱟ ᱠᱚ ᱡᱤᱣᱤᱭᱟᱱ ᱠᱚᱭ ᱵᱟᱧᱪᱟᱣᱮᱫ ᱠᱚᱣᱟ᱾ ᱦᱟᱞᱮᱞᱩᱭᱟ᱾ ᱛᱟᱞᱜᱟ ᱠᱚ ᱡᱤᱭᱚᱱ ᱠᱚ ᱵᱟᱧᱪᱟᱣᱮᱫ ᱠᱚᱣᱟ, ᱨᱟᱹᱯᱩᱫ ᱢᱚᱱᱟᱱ ᱠᱚ ᱥᱩᱨ ᱨᱮ ᱢᱮᱱᱟᱭᱟ᱾ ᱚᱱᱟ ᱤᱭᱟᱹ ᱛᱮᱜᱮ ᱱᱚᱣᱟ ᱩᱯᱟᱹᱥ ᱫᱤᱱ ᱠᱚ ᱟᱵᱚᱨᱮᱱ ᱦᱟᱯᱲᱟᱢ ᱠᱚᱠᱚ ᱫᱚᱦᱚ ᱟᱠᱟᱫ ᱢᱟᱹᱥᱤ ᱢᱟᱹᱰᱤᱨ ᱨᱮ, ᱚᱠᱚᱭ ᱟᱵᱚᱨᱮᱱ ᱞᱟᱦᱟᱛᱮᱱ ᱠᱚᱠᱚ ᱛᱟᱦᱮᱸ ᱟᱹᱜᱩ ᱠᱟᱱ ᱛᱟᱦᱮᱸ ᱠᱟᱱ ᱡᱮ ᱮᱱ ᱠᱟᱛᱷᱟᱭ ᱦᱚᱲ ᱠᱚᱫᱚ ᱢᱚᱱ ᱠᱚ ᱨᱟᱹᱯᱩᱫ ᱢᱟ ᱟᱨ ᱮᱱ ᱠᱟᱛᱷᱟᱭ ᱯᱨᱚᱵᱷᱩ ᱤᱥᱚᱨ ᱵᱟ ᱴᱷᱮᱡ ᱛᱟᱞᱜᱟ ᱛᱩᱣᱟᱹ ᱢᱚᱱᱮ ᱛᱮᱠᱚ ᱥᱩᱨᱩᱜ ᱢᱟ᱾ ᱱᱚᱰᱮ ᱵᱚᱱ ᱧᱮᱞᱮᱫ ᱠᱟᱱᱟ ᱡᱮ ᱯᱨᱚᱵᱷᱩ ᱤᱥᱚᱨ ᱫᱚ ᱛᱟᱞᱜᱟᱛᱚ ᱢᱚᱱᱮ ᱟᱨ ᱨᱟᱹᱯᱩᱫ ᱢᱚᱱ ᱠᱚᱭ ᱠᱷᱚᱡᱮᱫ ᱠᱟᱱᱟ᱾ ᱚᱱᱟ ᱤᱭᱟᱹᱛᱮ ᱟᱵᱚᱣᱟᱜ ᱢᱚᱱᱮ ᱫᱚᱵᱚᱱ ᱜᱮᱡᱮᱨ ᱢᱟ, ᱫᱷᱤᱨᱤ ᱠᱟᱱ ᱞᱮᱠᱟᱱ ᱠᱮᱴᱮᱡ ᱢᱚᱱᱮ, ᱠᱮᱴᱮᱡ, ᱟᱹᱰᱤ ᱞᱮᱠᱟᱱᱟᱜ ᱢᱚᱱ ᱵᱟᱝ ᱯᱷᱮᱨᱟᱣ ᱨᱮᱭᱟᱜ ᱢᱚᱱ ᱠᱚ ᱢᱮᱱᱟᱜᱼᱟ᱾ ᱢᱟ ᱦᱟᱸᱜ ᱛᱮᱦᱮᱧ ᱜᱤᱧ ᱟᱹᱪᱩᱨᱟ ᱢᱚᱱ, ᱢᱟ ᱜᱟᱯᱟᱧ ᱠᱟᱥᱛᱟᱣᱟ ᱱᱟᱦᱟᱜ, ᱟᱨᱮ ᱱᱤᱛ ᱢᱟᱧ ᱫᱟᱲᱮ ᱦᱟᱛᱟᱲ ᱜᱮᱭᱟ ᱛᱷᱚ, ᱱᱤᱛᱚᱜ ᱫᱚ ᱡᱚᱛᱚᱧ ᱪᱮᱠᱟ ᱦᱟᱛᱟᱲ ᱜᱮᱭᱟ, ᱦᱟᱯᱳᱭ ᱛᱷᱚᱲᱟᱧ ᱠᱟᱢᱟᱣ ᱵᱟᱲᱟ ᱠᱟᱜ ᱨᱮᱜᱮ, ᱛᱷᱚᱲᱟ ᱜᱟᱱᱤᱧ ᱨᱟᱱ ᱫᱟᱨᱮ ᱵᱟᱲᱟ ᱠᱟᱜ ᱨᱮᱜᱮ, ᱢᱤᱫᱴᱤᱧ ᱛᱟᱢᱟᱥᱟ ᱵᱟᱲᱟ ᱠᱟᱜ ᱨᱮᱜᱮ, ᱛᱷᱚᱲᱟᱧ ᱮᱥ ᱢᱚᱡᱽ ᱵᱟᱲᱟ ᱞᱮᱜᱮ, ᱛᱷᱚᱲᱟ ᱜᱟᱱ ᱤᱧ ᱫᱚᱧ ᱛᱷᱚᱲᱟᱧ ᱠᱟᱢᱟᱞ ᱧᱚᱜ ᱠᱟᱜ ᱨᱮᱜᱮ᱾ ᱟᱭᱢᱟ ᱞᱮᱠᱟᱱᱟᱜ ᱦᱩᱫᱤᱥ ᱵᱤᱪᱟᱹᱨ ᱛᱮ ᱟᱵᱚ ᱫᱚ ᱫᱤᱱ ᱵᱚᱱ ᱴᱟᱞᱟᱣ ᱤᱫᱤᱭᱮᱫᱟ᱾ ᱢᱮᱱᱠᱷᱟᱱ ᱫᱤᱱ ᱥᱮᱴᱮᱨᱚᱜᱼᱟ, ᱟᱢ ᱩᱱ ᱡᱚᱠᱷᱟᱡ ᱠᱟᱥᱛᱟᱵ ᱮᱢ ᱢᱮᱱᱟ, ᱚᱠᱛᱚᱢ ᱥᱮᱸᱫᱽᱨᱟᱣᱟ, ᱢᱮᱱᱠᱷᱟᱱ ᱟᱢ ᱚᱱᱟ ᱠᱟᱥᱛᱟᱵ ᱨᱮᱭᱟᱜ ᱚᱠᱛᱚ ᱵᱟᱢ ᱧᱟᱢ ᱫᱟᱲᱮᱭᱟᱜᱼᱟ᱾ ᱢᱮᱱᱠᱷᱟᱱ ᱱᱤᱭᱟᱹ ᱠᱚ ᱩᱯᱟᱹᱥ ᱠᱚ ᱫᱤᱱ ᱨᱮ ᱢᱚᱱᱮ ᱛᱟᱞᱜᱟ ᱛᱩᱣᱟᱹᱜ ᱞᱟᱹᱜᱤᱫ, ᱢᱚᱱᱮ ᱨᱟᱹᱯᱩᱫ ᱞᱟᱹᱜᱤᱫ, ᱜᱮᱡᱮᱨ ᱞᱟᱹᱜᱤᱫ, ᱵᱟᱹᱯᱩᱲᱤ ᱞᱟᱹᱜᱤᱫ, ᱱᱤᱫᱷᱟᱹᱱ ᱞᱟᱹᱜᱤᱫ, ᱪᱚᱯᱚᱫ ᱞᱟᱹᱜᱤᱫ ᱨᱮᱭᱟᱜ ᱟᱹᱰᱤ ᱢᱟᱨᱟᱝ ᱟᱹᱛ ᱢᱮᱱᱟᱜ ᱛᱟᱵᱚᱱᱟ᱾ ᱚᱱᱟ ᱤᱭᱟᱹᱛᱮ ᱥᱚᱥᱛᱚᱨ ᱢᱮᱱᱫᱟ, ᱱᱚᱝᱠᱟᱱ ᱠᱚ ᱥᱩᱨ ᱨᱮᱜᱮ ᱯᱨᱚᱵᱷᱩ ᱫᱚ ᱢᱮᱱᱟᱭᱟ, ᱚᱠᱚᱭ ᱫᱚᱠᱚ ᱨᱟᱹᱯᱩᱫ ᱢᱚᱱᱟᱱ ᱠᱟᱱ ᱟᱨ ᱚᱠᱚᱭ ᱠᱚ ᱛᱟᱞᱜᱟ ᱛᱩᱣᱟᱹᱜ ᱡᱤᱣᱤᱭᱟᱱ ᱠᱚ ᱠᱟᱱ, ᱡᱤᱣᱤ ᱠᱚ ᱠᱟᱱ᱾ ᱚᱱᱟ ᱤᱭᱟᱹᱛᱮ ᱫᱩᱞᱟᱹᱲᱤᱭᱟᱹ ᱠᱚ, ᱟᱵᱚ ᱡᱤᱣᱤ ᱛᱟᱞᱜᱟ ᱛᱩᱣᱟᱹᱜ ᱡᱟᱹᱨᱩᱲ ᱛᱟᱵᱚᱱᱟ, ᱮᱱᱛᱮ ᱯᱨᱚᱵᱷᱩᱭ ᱢᱮᱱᱮᱫ ᱠᱟᱱ ᱞᱮᱠᱟ᱾ ᱛᱚᱵᱮ ᱫᱮᱞᱟ ᱢᱤᱫᱴᱮᱡ ᱵᱟᱭᱵᱮᱞ ᱠᱷᱟᱹᱞᱤ ᱵᱚᱱ ᱯᱟᱲᱦᱟᱣᱟ, ᱥᱮᱨᱮᱧ ᱠᱚ ᱯᱩᱛᱷᱤ, ᱚᱱᱟ ᱨᱮ 51 ᱦᱟᱹᱴᱤᱧ ᱨᱮᱭᱟᱜ, ᱥᱮᱨᱮᱧ ᱠᱚ ᱯᱩᱛᱷᱤ 51 ᱦᱟᱹᱴᱤᱧ ᱨᱮᱭᱟᱜ ᱟᱨ 17 ᱠᱟᱹᱞᱤᱧ ᱯᱟᱲᱦᱟᱣ ᱮᱫᱟ᱾ ᱤᱥᱚᱨ ᱞᱮᱠ ᱫᱟᱲᱮ ᱫᱚ ᱠᱟᱪᱟ ᱠᱩᱪᱟᱹ ᱡᱤᱣ ᱜᱮ, ᱠᱟᱪᱟ ᱠᱩᱪᱟᱹ ᱛᱟᱞᱜᱟ ᱛᱩᱣᱟᱹᱜ ᱢᱚᱱ, ᱮ ᱤᱥᱚᱨ, ᱟᱢ ᱵᱟᱢ ᱱᱤᱦᱟᱹᱛᱮᱫ ᱠᱟᱱᱟ᱾ ᱦᱟᱞᱮᱞᱩᱭᱟ᱾ ᱤᱥᱚᱨ ᱫᱚ ᱠᱟᱪᱟ ᱠᱩᱪᱟᱹ ᱡᱤᱣᱤ, ᱢᱮᱛᱟᱜ ᱢᱮ ᱠᱟᱪᱟ ᱠᱩᱪᱟᱹ ᱡᱤᱣᱤ ᱟᱨ ᱛᱟᱞᱜᱟ ᱛᱩᱣᱟᱹᱜ ᱢᱚᱱ ᱵᱟᱢ ᱱᱤᱦᱟᱹᱛᱮᱫ ᱠᱟᱱᱟ᱾ ᱯᱨᱚᱵᱷᱩ ᱤᱥᱚᱨ ᱫᱚ ᱟᱵᱚ ᱚᱠᱟᱴᱟᱜ ᱫᱟᱲᱮ ᱥᱟᱢᱟᱝ ᱮ ᱠᱷᱚᱡᱽ ᱠᱟᱱᱟ, ᱚᱠᱟᱴᱟᱜ ᱫᱟᱲᱮ ᱠᱷᱚᱡᱽ ᱠᱟᱱᱟ, ᱮᱱ ᱠᱟᱛᱷᱟᱭ ᱥᱤᱢ ᱥᱩᱠᱨᱤ ᱢᱮᱨᱚᱢ ᱵᱷᱤᱰᱤ ᱵᱟᱝ, ᱵᱤᱪᱠᱚᱢ ᱠᱷᱚᱡᱽ ᱠᱟᱱᱟᱭ ᱠᱟᱪᱟ ᱠᱩᱪᱟᱹ ᱡᱤᱣᱤ, ᱭᱟᱱᱤ ᱠᱤ ᱛᱟᱞᱜᱟ ᱛᱩᱣᱟᱹᱜ ᱢᱚᱱᱮ, ᱵᱟᱹᱯᱩᱲᱤ ᱱᱤᱫᱷᱟᱹᱱ ᱪᱚᱯᱚᱫ ᱢᱚᱱᱮ ᱠᱷᱚᱡᱽ ᱠᱟᱱᱟ᱾ ᱛᱚᱵᱮ ᱱᱚᱣᱟ ᱪᱚᱯᱚᱫᱚᱜ ᱢᱚᱱᱮ ᱟᱵᱚ ᱛᱤᱥ ᱟᱵᱚ ᱫᱚᱵᱚᱱ ᱥᱩᱫᱷᱨᱟᱹᱣ ᱫᱟᱲᱮᱭᱟᱜᱼᱟ? ᱪᱚᱯᱚᱫᱚᱜ ᱢᱚᱱᱮ ᱪᱤᱠᱟᱹ ᱛᱮᱵᱚᱱ ᱦᱮᱡ ᱫᱟᱲᱮᱭᱟᱜᱼᱟ? ᱪᱚᱯᱚᱫᱚᱜ ᱞᱟᱹᱜᱤᱫ ᱪᱤᱠᱟᱹᱛᱮ ᱟᱹᱛ ᱵᱚᱱ ᱧᱟᱢ ᱫᱟᱲᱮᱭᱟᱜ ᱠᱟᱱᱟ? ᱱᱚᱣᱟ ᱠᱚ ᱩᱯᱟᱹᱥ ᱫᱤᱱ ᱨᱮᱜᱮ ᱟᱵᱚᱣᱟᱜ ᱢᱚᱱᱮ ᱵᱚᱱ ᱛᱩᱞᱟᱹ ᱡᱚᱠᱷᱟᱭ ᱢᱟ, ᱟᱵᱚᱣᱟᱜ ᱦᱩᱫᱤᱥ ᱵᱤᱪᱟᱹᱨ ᱨᱮᱭᱟᱜ ᱢᱮᱯ ᱵᱚᱱ ᱧᱮᱞ ᱢᱟ, ᱢᱚᱱ ᱨᱮᱭᱟᱜ ᱢᱮᱯ ᱵᱚᱱ ᱧᱮᱞ ᱢᱟ᱾ ᱛᱤᱱᱟᱹᱜ ᱤᱧ ᱨᱟᱸᱜᱟᱣᱟ, ᱛᱤᱱᱟᱹᱜ ᱤᱧ ᱚᱠᱛᱟ ᱪᱤᱱᱛᱟᱹ ᱦᱚᱲ ᱠᱟᱱᱟ, ᱛᱤᱱᱟᱹᱜ ᱞᱟᱹᱭ ᱨᱟᱸᱜᱟᱣ ᱦᱚᱲ ᱠᱟᱹᱱᱟᱹᱧ, ᱛᱤᱱᱟᱹᱜ ᱫᱟᱜᱟᱵᱟᱡᱽ ᱦᱚᱲ ᱠᱟᱹᱱᱟᱹᱧ, ᱛᱤᱱᱟᱹᱜ ᱰᱷᱚᱸᱜᱤ ᱦᱚᱲ ᱠᱟᱹᱱᱟᱹᱧ, ᱛᱤᱱᱟᱹᱜ ᱤᱧ ᱫᱚᱧ ᱯᱟᱠᱷᱟᱱᱰᱤ ᱦᱚᱲ ᱠᱟᱱᱟ, ᱟᱢ ᱛᱮ ᱟᱹᱨᱤ ᱵᱟᱸᱫᱷᱤ ᱦᱩᱭᱩᱜ ᱡᱟᱹᱨᱩᱲ ᱠᱟᱱᱟ᱾ ᱡᱮᱢᱚᱱ ᱯᱨᱚᱵᱷᱩ ᱥᱟᱢᱟᱝ ᱨᱮ ᱟᱨ ᱯᱨᱚᱵᱷᱩᱣᱟᱜ ᱢᱟᱭᱟᱢ ᱫᱚ ᱡᱮᱢᱚᱱ ᱟᱢᱮ ᱟᱹᱨᱩ ᱥᱟᱯᱷᱟ ᱫᱟᱲᱮᱭᱟᱢ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱱᱚᱰᱮ ᱵᱚᱱ ᱧᱮᱞᱮᱫ ᱠᱟᱱᱟ ᱡᱮ ᱱᱚᱣᱟ ᱥᱚᱥᱛᱚᱨ ᱫᱚ ᱡᱮ ᱯᱨᱚᱵᱷᱩ ᱤᱥᱚᱨᱟᱜ ᱫᱟᱲᱮ ᱫᱚ ᱱᱚᱣᱟ ᱠᱟᱱ ᱛᱟᱭᱟ, ᱠᱟᱪᱷᱟ ᱠᱩᱪᱟᱹ ᱡᱤᱣᱤ ᱟᱨ ᱛᱟᱞᱜᱟᱛᱩᱣᱟᱹᱜ ᱢᱚᱱᱮ᱾ ᱛᱚᱵᱮ ᱫᱮᱞᱟ ᱵᱚᱱ ᱧᱮᱞ ᱤᱫᱤᱭᱟ ᱞᱟᱦᱟ ᱥᱮᱫ, ᱤᱥᱤᱭᱟ ᱱᱟᱵᱤ ᱯᱩᱛᱷᱤ ᱚᱱᱟ ᱨᱮᱭᱟᱜ 58 ᱦᱟᱹᱴᱤᱧ ᱟᱨ ᱚᱱᱟ ᱨᱮᱭᱟᱜ 5 ᱠᱟᱹᱞᱤᱧ ᱯᱟᱲᱦᱟᱣᱮᱫ ᱠᱟᱱᱟ᱾ ᱪᱮᱫ ᱱᱚᱝᱠᱟ ᱠᱟᱱ ᱜᱮᱭᱟ ᱟᱢᱟᱜ ᱩᱯᱟᱹᱥ ᱫᱚ ᱚᱠᱟᱴᱟᱜ ᱤᱧ ᱮᱢ ᱵᱟᱹᱥᱩᱫᱟᱜ ᱠᱟᱱ? ᱢᱟᱱᱣᱟ ᱫᱚ ᱟᱡᱟᱜ ᱡᱤᱣᱤ ᱱᱤᱫᱷᱟᱹᱱ ᱛᱟᱭ ᱫᱚ᱾ ᱪᱮᱫ ᱚᱱᱟ ᱫᱚ ᱱᱚᱣᱟ ᱠᱟᱱ ᱜᱮᱭᱟ ᱡᱮ ᱡᱟᱦᱟᱸᱭ ᱟᱡᱟᱜ ᱵᱚᱦᱚᱜ ᱢᱤᱫᱴᱮᱱ ᱯᱟᱹᱴᱤ ᱞᱮᱠᱟᱭ ᱠᱩᱵᱨᱩᱨ ᱛᱟᱭ ᱟᱨ ᱟᱡ ᱞᱟᱛᱟᱨ ᱨᱮ ᱜᱚᱲᱮ ᱠᱤᱪᱨᱤᱡ ᱟᱨ ᱛᱚᱨᱚᱡ ᱮ ᱟᱴᱮᱫ ᱡᱚᱝ? ᱪᱮᱫ ᱱᱚᱝᱠᱟᱱᱟᱜ ᱫᱚ ᱩᱯᱟᱹᱥ ᱵᱟᱢ ᱢᱮᱛᱟᱜᱼᱟ? ᱯᱨᱚᱵᱷᱩᱭ ᱵᱟᱹᱥᱩᱫᱟᱜᱼᱟ ᱢᱤᱫᱴᱮᱡ ᱫᱤᱱ᱾ ᱱᱚᱣᱟ ᱤᱥᱚᱨᱟᱜ ᱠᱟᱛᱷᱟ᱾ ᱛᱚᱵᱮ ᱱᱚᱰᱮ ᱠᱷᱚᱱ ᱯᱮᱭᱟ ᱠᱟᱛᱷᱟ ᱥᱮᱬᱟᱭ ᱛᱮᱭᱟᱜ ᱢᱮᱱᱟᱜᱼᱟ᱾ ᱢᱮᱱ ᱨᱮᱭᱟᱜ ᱫᱚ ᱱᱚᱣᱟ ᱠᱟᱛᱷᱟ ᱢᱮᱱᱟᱜᱼᱟ, ᱡᱤᱣᱤᱢ ᱱᱤᱫᱷᱟᱹᱱ ᱛᱟᱢ, ᱟᱵᱚᱣᱟᱜ ᱡᱤᱣᱤ ᱵᱚᱱ ᱱᱤᱫᱷᱟᱹᱱ ᱛᱟᱵᱚᱱ᱾ ᱚᱠᱟ ᱚᱠᱛᱚ ᱨᱮ ᱟᱵᱚ ᱴᱷᱮᱡ ᱚᱱᱠᱟᱱᱟᱜ ᱚᱠᱛᱚ ᱦᱤᱡᱩᱜᱼᱟ, ᱟᱵᱚ ᱱᱤᱫᱷᱟᱹᱱ ᱜᱮ ᱵᱟᱵᱚᱱ ᱱᱤᱫᱷᱟᱹᱱᱚᱜᱼᱟ᱾ ᱮᱱᱛᱮ ᱟᱢ ᱦᱚᱸᱢ ᱢᱮᱱᱟ, "ᱦᱟᱢ ᱵᱷᱤ ᱠᱤᱥᱤ ᱥᱮ ᱠᱟᱢ ᱱᱟᱦᱤ ᱦᱟᱭ᱾" ᱛᱚᱵᱮ ᱚᱱᱟ ᱤᱭᱟᱹᱛᱮ ᱢᱚᱠᱟᱵᱟᱞᱟ ᱟᱢ ᱵᱚᱨᱚᱝ, ᱢᱮᱱᱠᱷᱟᱱ ᱡᱤᱣᱤ ᱵᱟᱵᱚᱱ ᱱᱤᱫᱷᱟᱹᱱ ᱫᱟᱲᱮᱭᱟᱜᱼᱟ᱾ ᱢᱚᱱᱮ ᱚᱱᱠᱟᱭ ᱢᱮᱱᱟ, "ᱤᱧ ᱫᱚ ᱪᱮᱫᱟᱜ ᱤᱧ ᱠᱟᱹᱴᱤᱡᱚᱜᱼᱟ? ᱚᱱᱟ ᱤᱭᱟᱹᱛᱮ ᱪᱮᱫᱟᱜ ᱤᱧ ᱱᱤᱫᱷᱟᱹᱱᱚᱜᱼᱟ? ᱤᱧ ᱫᱚ ᱩᱱᱤ ᱠᱷᱚᱱ ᱪᱮᱫᱟᱜ ᱦᱟᱨᱟᱧ ᱢᱟᱱᱟᱣᱟ?" ᱛᱚ ᱚᱱᱟ ᱞᱮᱠᱟᱛᱮ ᱵᱚᱱ ᱢᱚᱠᱟᱵᱟᱞᱟᱜ ᱠᱟᱱᱟ᱾ ᱢᱮᱱᱠᱷᱟᱱ ᱱᱚᱰᱮ ᱥᱚᱥᱛᱚᱨ ᱫᱚ ᱪᱮᱫ ᱮ ᱢᱮᱱᱫᱟ? ᱟᱵᱚᱣᱟᱜ ᱡᱤᱣᱤ ᱵᱚᱱ ᱱᱤᱫᱷᱟᱹᱱ ᱯᱨᱚᱵᱷᱩ ᱡᱤᱥᱩ ᱢᱟᱹᱥᱤ ᱥᱟᱢᱟᱝ ᱨᱮ᱾ ᱟᱨ ᱟᱫᱚᱢ ᱚᱠᱛᱚ ᱨᱮ ᱠᱚᱨᱮ ᱦᱚᱸ ᱢᱟᱱᱚᱛ ᱮᱢᱟ ᱠᱚ ᱥᱮ ᱢᱟᱱᱚᱛ ᱨᱮᱭᱟᱜ ᱥᱮ ᱱᱤᱫᱷᱟᱹᱱᱚᱜ ᱨᱮᱭᱟᱜ ᱢᱤᱫᱴᱮᱱ ᱪᱚᱯᱚᱫᱚᱜ ᱨᱮᱭᱟᱜ ᱢᱤᱫᱴᱮᱱ ᱟᱵᱚᱨᱮ ᱢᱤᱫᱴᱮᱱ ᱛᱚᱨ ᱛᱟᱹᱨᱤᱠᱟ ᱦᱩᱭᱩᱜ ᱡᱟᱹᱨᱩᱲ ᱠᱟᱱᱟ᱾ ᱪᱚᱯᱚᱫᱚᱜ ᱱᱤᱫᱷᱟᱹᱱᱚᱜ ᱨᱮᱭᱟᱜ ᱚᱱᱠᱟ ᱦᱩᱭ ᱫᱟᱲᱮᱭᱟᱜ ᱠᱟᱱᱟ᱾ ᱟᱫᱚᱢ ᱜᱷᱟᱹᱲᱤᱡ ᱵᱟᱰᱟᱭ ᱛᱮ ᱥᱮ ᱵᱮᱵᱟᱰᱟᱭ ᱛᱮ ᱞᱟᱹᱴᱩ ᱦᱚᱲ ᱠᱚ, ᱥᱮᱬᱟ ᱦᱚᱲ ᱠᱚ ᱛᱟᱦᱮᱱᱟ, ᱟᱨ ᱟᱵᱚ ᱥᱮᱬᱟ ᱦᱚᱲ ᱠᱚ ᱚᱠᱟ ᱜᱷᱟᱹᱲᱤᱡ ᱪᱚ ᱢᱟᱯᱟᱱᱚᱛ ᱞᱟᱹᱜᱤᱫ ᱵᱟᱵᱚᱱ ᱥᱟᱦᱚᱥᱟ᱾ ᱟᱨ ᱟᱢ ᱦᱚᱸ ᱵᱚᱞᱮ ᱵᱟᱦᱟᱫᱩᱨ ᱦᱚᱲ ᱞᱮᱠᱟᱜᱮ ᱚᱠᱟ ᱡᱟᱭᱜᱟ ᱨᱮᱢ ᱫᱩᱲᱩᱵ ᱟᱠᱟᱱᱟ, ᱚᱸᱰᱮᱢ ᱫᱩᱲᱩᱵ ᱟᱠᱟᱱᱟ, ᱩᱱᱤ ᱢᱟᱱ ᱥᱚᱢᱢᱟᱱ ᱵᱟᱵᱚᱱ ᱮᱢ ᱫᱟᱲᱮᱭᱟᱭ ᱠᱟᱱᱟ᱾ ᱡᱟᱭᱦᱳᱠ, ᱚᱱᱟ ᱢᱤᱫᱴᱮᱱ ᱛᱟᱹᱨᱤᱠᱟ ᱠᱟᱱ ᱜᱮᱭᱟ ᱡᱮ ᱢᱤᱫᱴᱮᱱ ᱞᱟᱹᱴᱩ ᱦᱚᱲ ᱥᱮ ᱥᱮᱬᱟ ᱦᱚᱲ ᱥᱮ ᱢᱟᱱᱚᱛᱟᱱ ᱦᱚᱲ ᱟᱨ ᱨᱮᱥᱯᱮᱠᱴ ᱮᱢᱟᱭ ᱟᱹᱰᱤ ᱡᱟᱹᱨᱩᱲ ᱠᱟᱱ ᱜᱮᱭᱟ᱾ ᱛᱚ ᱚᱱᱟ ᱞᱮᱠᱟᱛᱮ ᱟᱵᱚ ᱵᱚᱱ ᱧᱮᱞ ᱤᱫᱤᱭᱮᱫ ᱠᱟᱱᱟ, ᱫᱚᱥᱟᱨ ᱫᱚ ᱱᱚᱣᱟ ᱯᱟᱹᱴᱭᱟᱹᱞ, ᱢᱤᱫᱴᱮᱱ ᱯᱟᱹᱴᱭᱟᱹᱞ ᱞᱮᱠᱟᱭ ᱠᱩᱵᱰᱷᱩᱨ ᱛᱟᱭ᱾ ᱟᱭᱟᱜ ᱵᱚᱦᱚᱜ ᱫᱚ ᱢᱤᱫᱴᱮᱱ ᱯᱟᱹᱴᱭᱟᱹᱞ ᱞᱮᱠᱟᱭ ᱠᱩᱵᱰᱷᱩᱨ ᱛᱟᱭ᱾ ᱵᱚᱦᱚᱜ ᱠᱩᱵᱰᱷᱩᱨ, ᱭᱟᱱᱤ ᱠᱤ ᱡᱟᱦᱟᱸᱭ ᱜᱮ ᱢᱮᱛᱟᱜ ᱢᱮ ᱡᱤᱥᱩ ᱢᱟᱨᱟᱝ ᱥᱮ ᱡᱚᱦᱟᱨ, ᱵᱟᱠᱷᱟᱡ ᱱᱤᱫᱷᱟᱹᱱᱚᱜ, ᱵᱚᱞᱮ ᱢᱤᱫᱴᱮᱱ ᱮᱴᱟᱜ ᱦᱚᱲ ᱥᱟᱶᱛᱮ ᱥᱮ ᱞᱟᱹᱴᱩ ᱥᱮ ᱠᱟᱹᱴᱤᱡ ᱦᱚᱲ ᱥᱮ ᱨᱮᱸᱜᱮᱡ ᱦᱚᱲ ᱥᱟᱶᱛᱮ ᱥᱮ ᱚᱞ ᱥᱮ ᱵᱮ ᱚᱞ ᱯᱟᱲᱦᱟᱣ ᱦᱚᱲ ᱥᱟᱶᱛᱮ ᱢᱮᱛᱟᱜ ᱢᱮ ᱟᱵᱚ ᱫᱚ ᱢᱤᱞᱚᱱ ᱥᱟᱨ ᱵᱚᱱ ᱦᱩᱭᱩᱜ ᱞᱟᱹᱜᱤᱫ ᱡᱚᱛᱚ ᱜᱷᱟᱹᱲᱤᱡ ᱨᱮᱜᱮ ᱢᱤᱫᱴᱮᱱ ᱯᱨᱚᱵᱷᱩ ᱡᱤᱥᱩ ᱢᱟᱹᱥᱤ ᱢᱮᱱᱮᱫ ᱠᱟᱱ ᱞᱮᱠᱟ ᱢᱤᱫᱴᱮᱱ ᱵᱚᱦᱚᱜ ᱠᱩᱵᱰᱷᱩᱨ, ᱛᱟᱵᱚᱱ ᱟᱹᱰᱤ ᱡᱟᱹᱨᱩᱲ ᱠᱟᱱᱟ᱾ ᱚᱱᱟ ᱢᱟ ᱟᱹᱰᱤ ᱢᱟᱨᱟᱝ ᱠᱟᱛᱷᱟ, ᱢᱟᱱᱣᱟ ᱥᱟᱶ ᱥᱚᱸᱜᱮ ᱛᱮᱧ ᱢᱮᱱᱫᱟ, ᱢᱮᱱᱠᱷᱟᱱ ᱡᱤᱥᱩ ᱢᱟᱹᱥᱤ ᱥᱟᱢᱟᱝ ᱨᱮ ᱟᱵᱚ ᱫᱚ ᱤᱠᱷᱲᱩᱢᱚᱜ, ᱟᱫᱚᱢ ᱜᱷᱟᱹᱲᱤᱡ ᱱᱚᱝᱠᱟ ᱦᱩᱭᱩᱜ ᱠᱟᱱᱟ ᱡᱮ ᱟᱵᱚ ᱫᱚ ᱤᱠᱷᱲᱩᱢ ᱨᱮᱭᱟᱜ ᱵᱟᱵᱚᱱ ᱢᱚᱱᱮᱭᱟᱜ ᱠᱟᱱᱟ᱾ ᱪᱮᱫᱟᱜ ᱤᱧ ᱤᱠᱷᱲᱩᱢᱚᱜᱼᱟ? ᱟᱫᱚᱢ ᱦᱚᱲ ᱠᱚᱫᱚ ᱱᱚᱝᱠᱟ ᱦᱩᱭ ᱫᱟᱲᱮᱭᱟᱜ ᱠᱟᱱᱟ, ᱤᱧ ᱫᱚ ᱨᱮᱸᱜᱮᱡ ᱦᱚᱲ ᱥᱟᱶᱛᱮ ᱪᱮᱫᱟᱜ ᱤᱧ ᱠᱚᱭ ᱡᱚᱝ ᱫᱟᱲᱮᱭᱟᱜᱼᱟ? ᱯᱟᱥᱮᱡ ᱦᱩᱭ ᱫᱟᱲᱮᱭᱟᱜᱼᱟ ᱫᱮᱵᱟ ᱥᱮᱵᱟ ᱠᱟᱹᱞᱤᱥᱤᱭᱟᱹ ᱜᱤᱨᱡᱟᱹ ᱫᱚ ᱦᱩᱭ ᱫᱟᱲᱮᱭᱟᱜᱼᱟ ᱯᱨᱳᱜᱨᱟᱢ ᱨᱮᱱ ᱟᱹᱭᱩᱨ ᱞᱤᱰᱟᱨᱥ ᱠᱚᱫᱚ ᱠᱚ ᱦᱩᱫᱤᱥ ᱠᱮᱫᱟ ᱡᱮ ᱛᱮᱦᱮᱧ ᱫᱚ ᱵᱩᱨᱩ ᱨᱮᱵᱚᱱ ᱠᱚᱭ ᱡᱚᱝᱟ, ᱯᱟᱥᱮᱡ ᱠᱚ ᱦᱩᱫᱤᱥ ᱠᱮᱫᱟ ᱵᱟᱹᱭᱦᱟᱹᱲ ᱨᱮᱵᱚᱱ ᱠᱚᱭ ᱡᱚᱝᱟ, ᱯᱟᱥᱮᱡ ᱠᱚ ᱦᱩᱫᱤᱥ ᱠᱮᱫᱟ ᱢᱤᱫᱴᱮᱱ ᱛᱮᱦᱮᱧ ᱫᱚ ᱱᱚᱣᱟ ᱱᱩᱠᱩᱣᱟᱜ ᱰᱷᱟᱵᱟ ᱨᱮᱵᱚᱱ ᱠᱚᱭ ᱫᱟᱲᱮᱭᱟᱜᱼᱟ, ᱯᱟᱥᱮᱡ ᱠᱚ ᱦᱩᱫᱤᱥ ᱠᱮᱫᱟ ᱛᱮᱦᱮᱧ ᱫᱚ ᱟᱵᱚ ᱫᱚ ᱱᱚᱣᱟ ᱴᱟᱺᱰᱤ ᱨᱮᱵᱚᱱ ᱯᱨᱳᱜᱨᱟᱢᱟ᱾ ᱡᱟᱦᱟᱸ ᱡᱟᱭᱜᱟ ᱨᱮᱠᱚ ᱤᱫᱤ ᱵᱚᱱ, ᱡᱟᱦᱟᱸ ᱡᱟᱭᱜᱟ ᱨᱮᱠᱚ ᱟᱹᱭᱩᱨ ᱵᱚᱱ, ᱚᱱᱟ ᱡᱟᱭᱜᱟ ᱨᱮᱜᱮ ᱟᱵᱚ ᱫᱚ ᱤᱠᱷᱲᱩᱢᱚᱜ ᱡᱟᱭᱜᱟ ᱠᱟᱱᱟ, ᱤᱠᱷᱲᱩᱢᱚᱜ ᱵᱚᱱ, ᱚᱸᱰᱮ ᱠᱚᱭ ᱡᱚᱝ ᱨᱮᱭᱟᱜ ᱡᱟᱭᱜᱟ ᱠᱟᱱᱟ, ᱠᱚᱭ ᱡᱚᱝ ᱟᱵᱚᱱ᱾ ᱚᱠᱟᱴᱟᱜ ᱟᱢᱟᱜ ᱫᱤᱞ ᱛᱮ, ᱚᱱᱛᱚᱨ ᱢᱚᱱᱮ ᱵᱷᱤᱛᱨᱤ ᱠᱷᱚᱱ ᱯᱨᱚᱵᱷᱩ ᱡᱤᱥᱩ ᱢᱟᱹᱥᱤ ᱴᱷᱮᱱ ᱚᱠᱟᱴᱟᱜ ᱵᱚᱱ ᱠᱚᱭ ᱮᱫᱟ, ᱚᱱᱟ ᱫᱚ ᱠᱩᱵᱰᱷᱩᱨᱩᱜ ᱨᱮᱭᱟᱜ ᱢᱤᱫᱴᱮᱱ ᱪᱤᱱᱦᱟᱹ ᱠᱟᱱᱟ᱾ ᱡᱩᱫᱤ ᱟᱵᱚ ᱱᱚᱣᱟ ᱠᱷᱚᱱ ᱟᱞᱟᱜᱽ ᱫᱷᱟᱨᱟ ᱛᱮᱵᱚᱱ ᱪᱟᱞᱟᱜ ᱠᱟᱱᱟ, ᱛᱚ ᱟᱵᱚ ᱫᱚ ᱠᱩᱵᱰᱷᱩᱨᱩᱜ ᱦᱚᱲ ᱫᱚᱵᱚᱱ ᱵᱟᱝ ᱠᱟᱱᱟ᱾ ᱢᱮᱱᱠᱷᱟᱱ ᱥᱚᱥᱛᱚᱨ ᱨᱮ ᱢᱮᱱᱫᱟ, ᱱᱚᱣᱟ ᱯᱮᱭᱟ ᱠᱟᱹᱢᱤ ᱟᱹᱰᱤ ᱠᱟᱱᱟ᱾ ᱯᱟᱹᱦᱤᱞ ᱫᱚ ᱟᱵᱚᱣᱟᱜ ᱡᱤᱣᱤ ᱵᱚᱱ ᱱᱤᱫᱷᱟᱹᱱ ᱛᱟᱵᱚᱱ, ᱫᱚᱥᱟᱨ ᱫᱚ ᱟᱵᱚᱣᱟᱜ ᱵᱚᱦᱚᱜ ᱵᱚᱱ ᱠᱩᱵᱰᱷᱩᱨ ᱛᱟᱵᱚᱱ, ᱟᱨ ᱛᱮᱥᱟᱨ ᱫᱚ ᱱᱚᱣᱟ ᱠᱟᱱᱟ, ᱜᱚᱬᱮ ᱠᱤᱪᱨᱤᱡ ᱦᱚᱨᱚᱜ ᱠᱟᱛᱮ ᱵᱚᱱ ᱩᱯᱟᱹᱥ᱾ ᱦᱟᱞᱮᱞᱩᱭᱟ᱾ ᱱᱚᱰᱮ ᱵᱚᱱ ᱧᱮᱞ ᱟᱠᱟᱫ ᱫᱚ ᱱᱚᱣᱟ ᱠᱟᱱᱟ, ᱵᱚᱭᱦᱟ ᱢᱤᱥᱨᱟ ᱠᱚ, ᱜᱚ ᱵᱟᱵᱟ ᱠᱚ, ᱟᱹᱰᱤ ᱴᱷᱚᱥ ᱠᱟᱛᱷᱟ ᱱᱚᱣᱟ ᱠᱟᱱᱟ ᱡᱮ ᱟᱵᱚ ᱫᱚ ᱜᱚᱬᱮ ᱠᱤᱪᱨᱤᱡ ᱦᱚᱨᱚᱜ ᱟᱨ ᱩᱯᱟᱹᱥ, ᱭᱟᱱᱤ ᱠᱤ ᱱᱚᱣᱟ ᱨᱮᱭᱟᱜ ᱢᱟᱱᱮ ᱠᱟᱱᱟ ᱵᱚᱞᱮ ᱯᱩᱨᱟᱹᱯᱩᱨᱤ ᱟᱵᱚ ᱫᱚᱵᱚᱱ ᱚᱱᱟ ᱨᱮᱵᱚᱱ ᱢᱤᱞᱟᱹᱣ ᱩᱛᱟᱹᱨᱚᱜ ᱚᱱᱠᱟᱱᱟᱜ᱾ ᱱᱤᱛᱚᱜ ᱫᱚ ᱜᱚᱬᱮ ᱠᱤᱪᱨᱤᱡ ᱨᱮᱭᱟᱜ ᱱᱚᱢᱩᱱᱟ ᱟᱭᱢᱟ ᱦᱩᱭ ᱫᱟᱲᱮᱭᱟᱜᱼᱟ, ᱢᱮᱱᱠᱷᱟᱱ ᱱᱤᱛᱚᱜ ᱚᱱᱟ ᱠᱟᱛᱷᱟ ᱵᱟᱹᱧ ᱞᱟᱹᱭ ᱤᱫᱤᱭᱮᱫᱟ᱾ ᱚᱱᱛᱮ ᱫᱚ ᱱᱚᱛᱮ ᱤᱧᱟᱹᱜ ᱞᱟᱹᱭ ᱨᱮᱭᱟᱜ ᱱᱚᱣᱟ ᱠᱟᱱ ᱛᱤᱧᱟᱹ, ᱟᱵᱚ ᱫᱚᱵᱚᱱ ᱩᱯᱟᱹᱥ ᱟᱨ ᱢᱮᱛᱟᱜ ᱢᱮ ᱜᱚᱬᱮ ᱠᱤᱪᱨᱤᱡ ᱵᱚᱱ ᱦᱚᱨᱚᱜ ᱥᱮᱵᱚᱱ ᱚᱱᱟ ᱠᱟᱛᱮ ᱵᱚᱱ ᱱᱤᱫᱷᱟᱹᱱᱚᱜ, ᱭᱟᱱᱤ ᱠᱤ ᱟᱵᱚ ᱫᱚᱵᱚᱱ ᱱᱤᱫᱷᱟᱹᱱᱚᱜ, ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱠᱤᱪᱨᱤᱡ ᱨᱮᱭᱟᱜ ᱫᱚ ᱱᱤᱛ ᱞᱮᱠᱟᱛᱮ ᱧᱮᱞ ᱞᱮᱠᱷᱟᱡ ᱫᱚ ᱟᱨ ᱟᱭᱢᱟ ᱞᱮᱠᱟᱱ ᱠᱤᱪᱨᱤᱡ ᱦᱚᱨᱚᱜ ᱵᱟᱸᱫᱮᱜ ᱠᱟᱱ ᱜᱮᱭᱟ, ᱢᱮᱱᱠᱷᱟᱱ ᱱᱚᱣᱟ ᱠᱤᱪᱨᱤᱡ ᱠᱷᱚᱱ ᱢᱟᱲᱟᱝ ᱱᱚᱣᱟ ᱠᱟᱱᱟ, ᱟᱵᱚᱣᱟᱜ ᱢᱚᱱ ᱨᱮ ᱜᱚᱬᱮ ᱠᱤᱪᱨᱤᱡ ᱵᱚᱱ ᱦᱚᱨᱚᱜ ᱟᱨ ᱟᱵᱚ ᱛᱚᱨᱚᱡ ᱨᱮᱵᱚᱱ ᱫᱩᱲᱩᱵ ᱢᱟ ᱟᱨ ᱟᱵᱚ ᱫᱚ ᱢᱮᱛᱟᱜ ᱢᱮ ᱯᱨᱚᱵᱷᱩ ᱡᱤᱥᱩ ᱢᱟᱹᱥᱤ ᱴᱷᱮᱡ ᱵᱚᱱ, ᱯᱨᱚᱵᱷᱩ ᱴᱷᱮᱡ ᱵᱚᱱ ᱥᱩᱯᱨᱩᱫᱚᱜ ᱵᱚᱱ ᱱᱤᱫᱷᱟᱹᱱᱚᱜ ᱪᱚᱯᱚᱫᱚᱜ, ᱢᱚᱱᱮ ᱪᱚᱯᱚᱫ ᱦᱚᱪᱚᱭ, ᱞᱮᱵᱲᱮᱡ ᱦᱚᱪᱚᱭ, ᱱᱤᱫᱷᱟᱹᱱ ᱦᱚᱪᱚᱭ ᱨᱮᱭᱟᱜ ᱫᱤᱱ ᱠᱚ ᱠᱟᱱ ᱜᱮᱭᱟ ᱛᱤᱦᱤᱧ ᱜᱟᱯᱟ᱾ ᱚᱱᱟ ᱤᱭᱟᱹᱛᱮ ᱱᱚᱣᱟ ᱩᱭᱦᱟᱹᱨᱚᱜ ᱢᱟ ᱥᱟᱱᱟᱢ ᱢᱟᱹᱥᱤ ᱵᱚᱭᱦᱟ ᱠᱚᱴᱷᱮᱱ, ᱫᱷᱤᱨᱤ ᱞᱮᱠᱟᱱ ᱠᱮᱴᱮᱡ ᱢᱚᱱᱮ ᱚᱪᱚᱜ ᱞᱟᱹᱜᱤᱫ ᱜᱮ ᱱᱚᱣᱟ ᱟᱹᱛ ᱚᱯᱥᱚᱨ ᱵᱚᱱ ᱧᱟᱢ ᱮᱫᱟ᱾ ᱡᱩᱫᱤ ᱱᱚᱣᱟ ᱵᱟᱵᱡᱩᱫ ᱦᱚᱸ ᱟᱵᱚ ᱵᱟᱵᱚᱱ ᱞᱟᱹᱵᱤᱫ ᱫᱟᱲᱮᱭᱟᱫᱟ, ᱛᱚᱵᱮ ᱫᱤᱱ ᱠᱚ ᱥᱮᱴᱮᱨᱚᱜᱼᱟ, ᱩᱱ ᱚᱠᱛᱮ ᱨᱮ ᱯᱨᱚᱵᱷᱩᱣᱟᱜ ᱠᱟᱛᱷᱟ ᱫᱚ ᱠᱩᱴᱟᱹᱥᱤ ᱠᱟᱱᱟ, ᱠᱩᱴᱟᱹᱢ ᱜᱮᱡᱮᱨ ᱠᱟᱛᱮ ᱜᱮ ᱚᱱᱟᱭ ᱞᱟᱹᱵᱤᱫᱟ᱾ ᱤᱥᱚᱨ ᱵᱟᱵᱟᱣᱟᱜ ᱠᱟᱛᱷᱟ ᱫᱚ ᱢᱮᱛᱟᱜ ᱢᱮ ᱚᱞ ᱟᱠᱟᱱ ᱞᱮᱠᱟ, ᱚᱱᱟ ᱫᱚ ᱥᱮᱸᱜᱮᱞ ᱠᱟᱱᱟ᱾ ᱡᱩᱫᱤ ᱵᱟᱝ ᱞᱟᱹᱵᱤᱫᱚᱜ ᱠᱟᱱᱟ, ᱵᱟᱝ ᱚᱱᱟ ᱟᱡᱛᱮ ᱱᱮᱢᱵᱨᱚ ᱫᱟᱲᱮᱭᱟᱜ ᱠᱟᱱᱟ, ᱚᱱᱟ ᱫᱚ ᱢᱤᱫᱴᱮᱱ ᱠᱟᱹᱢᱤ ᱫᱚ ᱠᱟᱱᱟ ᱥᱮᱸᱜᱮᱞ ᱛᱮ ᱡᱮᱨᱮᱫ ᱠᱟᱛᱮ ᱚᱱᱟ ᱫᱚᱭ ᱞᱟᱹᱵᱤᱫ ᱫᱟᱲᱮᱭᱟᱜᱼᱟ᱾ ᱛᱚᱵᱮ ᱥᱮᱭ ᱢᱚᱦᱚᱨ ᱢᱮᱴᱟᱣ ᱦᱚᱪᱚ ᱫᱟᱲᱮᱭᱟᱜᱼᱟ᱾ ᱚᱱᱟ ᱤᱭᱟᱹᱛᱮ ᱚᱱᱟ ᱠᱚ ᱫᱤᱱ ᱟᱹᱣᱨᱤ ᱥᱮᱴᱮᱨᱚᱜ ᱞᱟᱦᱟ ᱨᱮᱜᱮ ᱟᱵᱚᱣᱟᱜ ᱢᱚᱱᱮ ᱫᱚ ᱱᱤᱫᱷᱟᱹᱱ ᱟᱹᱰᱤ ᱡᱟᱹᱨᱩᱲ ᱠᱟᱱ ᱛᱟᱵᱚᱱ ᱜᱮᱭᱟ᱾ ᱫᱮᱞᱟ ᱵᱚᱱ ᱯᱟᱲᱦᱟᱣᱟ᱾ ᱟᱵᱚ ᱵᱚᱱ ᱧᱮᱞᱮᱫ ᱠᱟᱱᱟ, ᱧᱮᱞ ᱟᱠᱟᱜᱼᱟ ᱥᱮᱵᱚᱱ ᱵᱟᱰᱟᱭ ᱟᱹᱜᱩ ᱟᱠᱟᱜᱼᱟ, ᱚᱠᱚᱭ ᱠᱚ ᱱᱚᱣᱟ ᱛᱚᱨᱚᱡ ᱨᱮᱠᱚ ᱫᱩᱲᱩᱵ ᱞᱮᱱ ᱛᱟᱦᱮᱸ ᱠᱟᱱᱟ᱾ ᱟᱨ ᱩᱱᱠᱩ ᱫᱚ ᱠᱟᱱᱟ ᱠᱚ ᱱᱤᱱᱤᱣᱟ ᱨᱮᱱ ᱦᱚᱲ᱾ ᱟᱵᱚ ᱫᱚ ᱱᱤᱱᱤᱣᱟ ᱨᱮᱱ ᱦᱚᱲ ᱵᱚᱱ ᱵᱟᱰᱟᱭᱮᱫ ᱠᱚᱣᱟ᱾ ᱟᱨ ᱩᱱᱠᱩ ᱫᱚ ᱢᱮᱛᱟᱜ ᱢᱮ, ᱪᱟᱞᱟᱣ ᱡᱩᱜᱽ ᱨᱮ ᱢᱮᱛᱟᱜ ᱢᱮ ᱡᱚᱱᱟ ᱱᱟᱵᱤ, ᱚᱠᱚᱭ ᱫᱚ ᱵᱷᱟᱜᱮ ᱥᱚᱢᱵᱟᱫ ᱮ ᱯᱨᱚᱪᱟᱨ ᱞᱮᱫ ᱛᱟᱦᱮᱸ ᱠᱟᱱᱟ ᱱᱤᱱᱤᱣᱟ ᱱᱟᱜᱟᱨᱟᱦᱟ ᱨᱮ, ᱟᱥᱩᱨ ᱨᱮᱭᱟᱜ ᱨᱟᱡᱽᱫᱷᱟᱱᱤ ᱛᱟᱦᱮᱸ ᱠᱟᱱᱟ᱾ ᱱᱚᱰᱮ ᱫᱚ ᱟᱹᱰᱤ ᱵᱤᱨᱵᱟᱱᱴᱟ ᱦᱚᱲ ᱠᱚ ᱛᱟᱦᱮᱸ ᱠᱟᱱᱟ ᱢᱤᱫ ᱵᱤᱫᱟᱹᱞ ᱨᱮ, ᱟᱨ ᱱᱚᱰᱮᱱ ᱠᱚ ᱦᱚᱲ ᱡᱚᱛᱚ ᱠᱷᱚᱡ ᱟᱹᱰᱤ ᱫᱟᱲᱮ ᱦᱚᱲ ᱠᱚ ᱛᱟᱦᱮᱸ ᱠᱟᱱᱟ ᱢᱤᱫ ᱵᱤᱫᱟᱹᱞ ᱨᱮ᱾ ᱟᱨ ᱚᱸᱰᱮ ᱢᱮᱛᱟᱜ ᱢᱮ ᱚᱠᱚᱭ ᱫᱚ ᱱᱤᱢᱨᱚᱫ ᱧᱩᱛᱩᱢᱟᱱ ᱦᱚᱲᱮ ᱛᱟᱦᱮᱸ ᱠᱟᱱ, ᱱᱩᱭ ᱜᱮ ᱦᱚᱭᱛᱚ ᱯᱟᱨᱮ ᱚᱱᱟ ᱱᱟᱜᱟᱨᱟᱭ ᱵᱮᱱᱟᱣ ᱞᱮᱫ ᱛᱟᱦᱮᱸ ᱠᱟᱱ, ᱜᱮᱱᱮᱥᱤᱥ ᱨᱮᱭᱟᱜ, ᱚᱱᱟ ᱨᱮᱭᱟᱜ, ᱭᱟᱱᱤ ᱠᱤ ᱟᱵᱚ ᱵᱚᱱ ᱧᱟᱢᱮ ᱠᱟᱱᱟ ᱱᱩᱭ ᱫᱚ, ᱟᱨ ᱢᱮᱛᱟᱜ ᱢᱮ 22 ᱠᱟᱹᱞᱤ ᱠᱚᱨᱮ ᱵᱚᱱ ᱧᱟᱢᱮ ᱠᱟᱱᱟ, 11 ᱠᱟᱹᱞᱤ ᱠᱚᱨᱮ ᱵᱚᱱ ᱧᱟᱢᱮ ᱠᱟᱱᱟ᱾ ᱛᱚᱵᱮ ᱱᱚᱰᱮ ᱱᱩᱭ ᱦᱚᱲ ᱚᱱᱟ ᱡᱟᱭᱜᱟᱭ ᱴᱷᱟᱹᱭ ᱮ ᱵᱮᱱᱟᱣ ᱠᱮᱫ ᱫᱚ ᱡᱚᱛᱚ ᱛᱮ ᱯᱮᱨᱮᱡ ᱟᱠᱟᱱ ᱴᱷᱟᱹᱭ ᱛᱟᱦᱮᱸ ᱠᱟᱱᱟ᱾ ᱢᱮᱱᱠᱷᱟᱱ ᱱᱩᱠᱩ ᱫᱚ ᱱᱩᱱᱟᱹᱜ ᱠᱷᱟᱛᱟᱨᱱᱟᱠ ᱦᱚᱲ ᱠᱚ ᱛᱟᱦᱮᱸ ᱠᱟᱱᱟ, ᱮᱠᱪᱩᱭᱮᱞᱤ ᱨᱮ ᱱᱩᱠᱩ ᱫᱚ ᱤᱥᱨᱟᱭᱮᱞ ᱦᱚᱲ ᱥᱟᱶᱛᱮ ᱫᱚ ᱟᱹᱰᱤ ᱫᱷᱟᱣ ᱠᱚ ᱞᱟᱹᱲᱦᱟᱹᱭ ᱠᱟᱱᱟ᱾ ᱟᱨ ᱚᱱᱟ ᱤᱭᱟᱹᱛᱮ ᱤᱥᱨᱟᱭᱮᱞ ᱫᱤᱥᱚᱢ ᱨᱮᱭᱟᱜ ᱴᱟᱠᱟ ᱯᱚᱭᱥᱟ ᱫᱷᱚᱱ ᱫᱩᱨᱤᱵᱽ ᱟᱨ ᱡᱩᱣᱟᱹᱱ ᱫᱟᱲᱮ ᱫᱟᱲᱮ ᱦᱚᱲ ᱠᱚᱫᱚ ᱠᱚ ᱪᱟᱞᱚᱱ ᱤᱫᱤ ᱠᱟᱜ ᱠᱚ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱩᱱᱠᱩ ᱫᱚ ᱟᱹᱰᱤ ᱛᱮᱫ ᱠᱚ ᱠᱤᱥᱟᱹᱬ ᱠᱟᱱ ᱛᱟᱦᱮᱸ ᱠᱟᱱᱟ᱾ ᱮᱱ ᱠᱟᱛᱷᱟᱭ ᱱᱚᱝᱠᱟ ᱠᱚ ᱢᱮᱱᱟ ᱡᱮ ᱤᱛᱤᱦᱟᱥ ᱨᱮ ᱞᱟᱹᱭ ᱟᱠᱟᱱ ᱠᱟᱛᱷᱟ ᱢᱮᱱᱟᱜᱼᱟ ᱡᱮ ᱵᱟᱨᱭᱟ ᱰᱟᱝᱨᱟ ᱥᱟᱜᱟᱲ ᱟᱹᱪᱩᱨᱚᱜ ᱞᱮᱠᱟ ᱩᱱᱠᱩ ᱫᱚ ᱚᱱᱟ ᱯᱟᱹᱪᱤᱨ ᱠᱚ ᱵᱮᱱᱟᱣ ᱟᱠᱟᱫ ᱛᱟᱦᱮᱱᱟ, ᱵᱟᱢ ᱵᱚᱞᱚ ᱫᱟᱲᱮᱭᱟᱜᱼᱟ᱾ ᱛᱚᱵᱮ ᱟᱨ ᱵᱨᱚᱧᱡᱽ ᱠᱚ ᱵᱮᱱᱟᱣ ᱟᱠᱟᱫ ᱛᱟᱦᱮᱸ ᱠᱟᱱᱟ 150 ᱜᱚᱴᱮᱡ᱾ ᱟᱨ ᱩᱱᱟᱹᱜ ᱢᱮᱛᱟᱜ ᱢᱮ ᱚᱱᱟ ᱵᱨᱚᱧᱡᱽ ᱨᱮ ᱫᱤᱥᱚᱢ ᱢᱮᱛᱟᱜ ᱢᱮ ᱥᱟᱱᱛᱟᱨᱤ ᱞᱟᱹᱜᱤᱫ ᱠᱚ ᱫᱚᱦᱚ ᱟᱠᱟᱫ ᱛᱟᱦᱮᱸ ᱠᱟᱱᱟ, ᱯᱟᱨᱦᱟᱫᱟᱨ ᱠᱚ ᱛᱤᱸᱜᱩᱱ ᱫᱩᱲᱩᱵ ᱞᱟᱹᱜᱤᱫ, ᱵᱩᱡᱷᱟᱹᱣ ᱠᱮᱫ, ᱩᱱᱟᱹᱜ ᱢᱟᱨᱟᱝ ᱡᱟᱭᱜᱟ ᱠᱚ ᱵᱮᱱᱟᱣ ᱟᱠᱟᱫ ᱛᱟᱦᱮᱸ ᱠᱟᱱᱟ᱾ ᱚᱱᱟ ᱡᱟᱭᱜᱟ ᱨᱮᱜᱮ ᱭᱟᱱᱤ ᱠᱤ ᱤᱥᱚᱨ ᱵᱟᱵᱟ ᱫᱚ ᱩᱱᱠᱩ ᱠᱚ ᱫᱩᱠ ᱦᱚᱪᱚ ᱠᱮᱫᱮᱭᱟ᱾ ᱪᱮᱫ ᱞᱮᱠᱟ ᱛᱮᱠᱚ ᱫᱩᱠ ᱦᱚᱪᱚ ᱠᱮᱫᱮᱭᱟ? ᱱᱩᱱᱟᱹᱜ ᱠᱷᱟᱛᱟᱨᱱᱟᱠ ᱦᱚᱲ ᱠᱟᱱᱟ ᱠᱚ ᱱᱩᱠᱩ ᱵᱟᱹᱲᱤᱡ ᱠᱟᱹᱢᱤ ᱨᱮ, ᱱᱩᱱᱟᱹᱜ ᱞᱟᱛᱟᱣ ᱟᱠᱟᱱ ᱠᱚ ᱛᱟᱦᱮᱸ ᱠᱟᱱᱟ ᱚᱸᱰᱮᱱ ᱠᱚ ᱨᱟᱡᱟ ᱥᱮ ᱯᱟᱵᱽᱞᱤᱠ ᱡᱟᱦᱟᱸᱭ ᱜᱮ ᱢᱮᱱ ᱠᱮᱠᱚ, ᱚᱱᱟ ᱨᱟᱡᱽᱫᱷᱟᱹᱱᱤ ᱨᱮᱠᱚ ᱛᱟᱦᱮᱸ ᱠᱟᱱ 1,20,000 ᱦᱚᱲ ᱤᱱᱟᱹᱜ ᱦᱤᱨᱠᱷᱟᱹ ᱜᱮᱠᱚ ᱠᱟᱹᱢᱤᱭᱮᱫ ᱠᱟᱱ ᱛᱟᱦᱮᱸ ᱠᱟᱱᱟ᱾ ᱟᱨ ᱚᱱᱟ ᱤᱛᱤᱦᱟᱥ ᱞᱮᱠᱟᱛᱮ ᱵᱟᱲᱟᱭᱚᱜ ᱠᱟᱱ ᱛᱟᱦᱮᱱᱟ, ᱨᱟᱡᱟ ᱡᱚᱭ ᱱᱤᱨᱱᱚᱭᱟ, ᱡᱟᱦᱟᱱᱟᱜ ᱜᱮ ᱱᱤᱨᱱᱚᱭᱟ, ᱡᱟᱦᱟᱱᱟᱜ ᱜᱮ ᱩᱱᱤ ᱱᱤᱭᱚᱢᱮ ᱵᱮᱱᱟᱣ, ᱚᱱᱟ ᱨᱮᱜᱮ ᱯᱷᱚᱞᱳᱭ ᱦᱩᱭᱩᱜᱼᱟ, ᱚᱱᱟ ᱱᱤᱭᱚᱢ ᱜᱮ ᱵᱟᱛᱟᱣ ᱦᱩᱭᱩᱜᱼᱟ ᱥᱟᱱᱟᱢ ᱦᱚᱲ ᱠᱚ᱾ ᱟᱨ ᱡᱩᱫᱤ ᱩᱱᱠᱩ ᱵᱤᱨᱩᱫᱽ ᱨᱮ ᱡᱟᱦᱟᱸᱭ ᱦᱚᱲᱮ ᱨᱚᱲ ᱠᱮᱫᱟ, ᱢᱩᱭ ᱜᱮᱫ ᱜᱤᱰᱤ ᱠᱟᱛᱮ, ᱢᱮᱫ ᱮ ᱥᱩᱴᱩᱡ ᱩᱛᱟᱹᱨ ᱠᱮᱫᱟ, ᱟᱞᱟᱝ ᱮ ᱜᱮᱫ ᱜᱤᱰᱤ ᱠᱟᱛᱮ ᱠᱚ ᱠᱟᱱ ᱛᱟᱦᱮᱸ ᱠᱟᱱᱟ᱾ ᱟᱨ ᱚᱱᱠᱟ ᱞᱮᱠᱟᱛᱮ ᱤᱛᱤᱦᱟᱥ ᱨᱮ ᱵᱟᱰᱟᱭ ᱧᱟᱢ ᱠᱟᱱ ᱞᱮᱠᱟᱛᱮ ᱡᱮ ᱩᱱᱠᱩ ᱫᱚ ᱢᱤᱫᱴᱮᱡ ᱯᱚᱨᱚᱵᱽ ᱠᱚ ᱦᱩᱭ ᱦᱚᱪᱚᱭᱟ ᱟᱨ ᱛᱤᱨᱞᱟᱹ ᱦᱚᱯᱚᱱ ᱠᱚ ᱞᱟᱹᱜᱤᱫ, ᱟᱨ ᱚᱱᱟ ᱨᱮᱫᱚ ᱜᱟᱰᱟ ᱟᱲᱮ ᱨᱮᱠᱚ ᱞᱟᱭᱤᱱ ᱠᱚᱣᱟ᱾ ᱟᱨ ᱜᱟᱰᱟ ᱟᱲᱮ ᱟᱲᱮ ᱛᱮᱠᱚ ᱞᱟᱭᱤᱱ ᱠᱟᱠᱚᱣᱟ ᱟᱨ ᱢᱤᱫᱴᱮᱱ ᱠᱟᱹᱴᱤᱡ ᱢᱟᱪᱷᱟ ᱞᱟᱹᱣᱠᱟᱹ ᱭᱟ ᱡᱟᱦᱟᱡᱽ ᱠᱚ ᱟᱲᱟᱜᱟ᱾ ᱟᱫᱚ ᱚᱱᱟ ᱜᱟᱰᱟ ᱟᱲᱮ ᱛᱮ ᱚᱱᱟ ᱡᱟᱦᱟᱡᱽ ᱫᱚ ᱟᱹᱛᱩ ᱪᱟᱞᱟᱜᱼᱟ ᱟᱨ ᱚᱱᱟᱨᱮ ᱠᱟᱹᱴᱤᱡ ᱠᱟᱹᱴᱤᱡ ᱪᱟᱨᱴ ᱠᱚ ᱚᱞ ᱠᱟᱜᱼᱟ ᱠᱟᱜᱚᱡᱽ ᱯᱩᱴᱨᱟᱹ ᱨᱮ᱾ ᱚᱱᱟᱨᱮ ᱡᱟᱦᱟᱱᱟᱜ ᱜᱮ ᱚᱞ ᱟᱠᱟᱱ, ᱚᱱᱟ ᱜᱮ ᱠᱟᱹᱢᱤ ᱦᱚᱪᱚᱭ ᱜᱮᱭᱟ᱾ ᱡᱟᱦᱟᱱᱟᱜ ᱜᱮ ᱚᱱᱟᱨᱮ ᱚᱞ ᱟᱠᱟᱱ, ᱚᱠᱚᱭ ᱫᱚ ᱚᱱᱟ ᱞᱚᱴᱨᱤ ᱨᱮ ᱡᱟᱦᱟᱸᱭ ᱦᱟᱞᱟᱝ ᱠᱟᱛᱮ ᱚᱱᱟᱭ ᱧᱟᱢ ᱠᱮᱫᱟ, ᱡᱟᱦᱟᱸᱭ ᱛᱤᱨᱞᱟᱹ ᱦᱚᱯᱚᱱ ᱚᱠᱟ ᱞᱮᱠᱟ ᱚᱞ ᱟᱠᱟᱱᱟ ᱚᱱᱠᱟ ᱠᱟᱹᱢᱤ ᱦᱚᱪᱚᱭᱟ᱾ ᱛᱚᱵᱮ ᱱᱚᱣᱟ ᱞᱮᱠᱟᱱᱟᱜ ᱵᱟᱹᱲᱤᱡ ᱠᱟᱹᱢᱤ ᱨᱮ ᱦᱚᱸ ᱟᱹᱰᱤ ᱞᱟᱛᱟᱨ ᱦᱚᱲ ᱠᱚ ᱛᱟᱦᱮᱸ ᱠᱟᱱᱟ ᱱᱩᱠᱩ ᱱᱤᱱᱤᱣᱟ ᱨᱮᱱ ᱦᱚᱲ ᱠᱚᱫᱚ᱾ ᱛᱚᱵᱮ ᱚᱱᱟ ᱤᱭᱟᱹᱛᱮ ᱤᱥᱚᱨ ᱥᱟᱢᱟᱝ ᱨᱮ ᱟᱹᱰᱤ ᱛᱮᱫ ᱜᱮ ᱩᱱᱠᱩ ᱫᱚᱠᱚ ᱫᱩᱥᱴᱟᱹᱢᱤ ᱟᱠᱟᱱ ᱛᱟᱦᱮᱸ ᱠᱟᱱᱟ᱾ ᱢᱮᱱᱠᱷᱟᱱ ᱩᱱᱠᱩ ᱰᱟᱦᱟᱣ ᱠᱚ ᱞᱟᱦᱟᱨᱮ ᱰᱟᱭᱨᱮᱠᱴᱞᱤ ᱤᱥᱚᱨ ᱫᱚ ᱩᱱᱠᱩ ᱢᱚᱦᱚᱨ ᱢᱮᱴᱟᱣ ᱠᱚ ᱵᱟᱭ ᱢᱮᱱ ᱡᱚᱝ ᱠᱟᱱ ᱛᱟᱦᱮᱸ ᱠᱟᱱᱟ᱾ ᱩᱱᱠᱩ ᱢᱤᱫ ᱫᱚᱢ ᱨᱮᱜᱮ ᱵᱮᱜᱚᱨ ᱵᱟᱰᱟᱭ ᱦᱚᱪᱚ ᱠᱟᱠᱚ ᱛᱮ ᱜᱚᱡ ᱜᱤᱰᱤ ᱠᱟᱠᱚ ᱥᱮ ᱢᱚᱦᱚᱨ ᱢᱮᱴᱟᱣ ᱠᱟᱠᱚ, ᱡᱮᱨᱮᱫ ᱜᱤᱰᱤ ᱠᱟᱠᱚ ᱤᱥᱚᱨ ᱵᱟᱭ ᱢᱮᱱ ᱡᱚᱝ ᱠᱟᱱᱟ᱾ ᱮᱱᱛᱮ ᱤᱥᱚᱨ ᱫᱚ ᱫᱟᱭᱟ ᱤᱡ ᱠᱟᱱᱟᱭ, ᱟᱥᱟᱢᱵᱷᱮᱲ ᱫᱟᱭᱟ ᱦᱚᱲ ᱠᱟᱱᱟᱭ᱾ ᱚᱱᱟ ᱤᱭᱟᱹ ᱛᱮᱜᱮ ᱩᱱᱠᱩ ᱢᱟᱨᱟᱣ ᱠᱚ ᱞᱟᱦᱟᱨᱮ ᱡᱳᱱᱟ ᱱᱟᱵᱤᱭᱮ ᱢᱮᱛᱟᱭ ᱠᱟᱱᱟ, "ᱫᱩ ᱪᱟᱞᱟᱜ ᱢᱮ, ᱟᱢ ᱫᱚ ᱱᱤᱱᱤᱣᱟ ᱛᱮ ᱟᱨ ᱩᱱᱠᱩ ᱵᱷᱟᱜᱮ ᱥᱚᱢᱵᱟᱫ ᱞᱟᱹᱭ ᱟᱠᱚ ᱢᱮ᱾ ᱮᱱ ᱠᱟᱛᱷᱟᱭ 40 ᱫᱤᱱ ᱠᱷᱟᱱ ᱜᱮ ᱱᱚᱣᱟ ᱱᱟᱝᱜᱽᱨᱟᱦᱟ ᱫᱚ ᱰᱟᱦᱟᱣ ᱢᱟᱨᱟᱜᱼᱟ᱾" ᱢᱮᱱᱠᱷᱟᱱ ᱡᱳᱱᱟ ᱫᱚ ᱱᱚᱣᱟ ᱤᱭᱟᱹᱛᱮ ᱵᱟᱭ ᱪᱟᱞᱟᱜ ᱠᱟᱱᱟ, ᱮᱱᱛᱮ ᱱᱤᱱᱤᱣᱟ ᱨᱮᱱ ᱦᱚᱲ ᱟᱨ ᱤᱥᱨᱟᱭᱮᱞ ᱨᱮᱱ ᱦᱚᱲ ᱠᱚ ᱛᱟᱞᱟᱨᱮ ᱟᱹᱰᱤ ᱫᱤᱱ ᱠᱷᱚᱱ ᱴᱷᱟᱯᱟᱴᱷᱚᱯ ᱢᱮᱱᱟᱜᱼᱟ᱾ ᱱᱚᱰᱮᱱ ᱠᱚ ᱦᱚᱲ ᱠᱚᱫᱚ ᱟᱹᱰᱤ ᱠᱚ ᱪᱟᱞᱚᱱ ᱴᱤᱠᱟ ᱠᱚᱛᱮ ᱱᱩᱠᱩ ᱫᱚ ᱱᱤᱱᱤᱣᱟ ᱨᱮᱱ ᱦᱚᱲ ᱫᱚ ᱤᱥᱨᱟᱭᱮᱞ ᱠᱚᱨᱮᱱ ᱵᱟᱹᱭᱨᱤ ᱠᱟᱱᱟ ᱠᱚ᱾ ᱟᱫᱚ ᱱᱩᱠᱩ ᱵᱟᱹᱭᱨᱤ ᱴᱷᱮᱱ ᱪᱮᱫᱟᱜ ᱮ ᱪᱟᱞᱟᱜᱼᱟ ᱱᱩᱭ ᱫᱚ? ᱚᱱᱟ ᱤᱭᱟᱹᱛᱮ ᱢᱮᱱᱫᱟ, ᱱᱩᱠᱩ ᱜᱚᱡ ᱠᱷᱟᱡ ᱜᱚᱡ ᱦᱚᱪᱚᱣᱟᱱ ᱜᱮ, ᱡᱩᱫᱤ ᱟᱢᱮᱢ ᱤᱫᱤᱭᱤᱫᱤᱧ ᱠᱷᱟᱡ ᱚᱸᱰᱮ ᱜᱮ ᱪᱟᱞᱟᱜ ᱵᱟᱹᱧ ᱪᱟᱞᱟᱜᱼᱟ, ᱮᱴᱟᱜ ᱨᱤᱧ ᱪᱟᱞᱟᱜᱼᱟ ᱵᱚᱨᱚᱝ᱾ ᱫᱟᱹᱲ ᱡᱚᱝ ᱠᱟᱱ ᱛᱟᱦᱮᱸ ᱠᱟᱱᱟᱭ ᱟᱨ ᱢᱮᱛᱟᱜ ᱢᱮ ᱡᱳᱱᱟ ᱫᱚ᱾ ᱢᱮᱱᱠᱷᱟᱱ ᱤᱥᱚᱨ ᱵᱟᱵᱟ ᱟᱹᱪᱩᱨ ᱨᱩᱣᱟᱹᱲ ᱠᱮᱫᱮᱭᱟᱭ ᱟᱨ ᱟᱹᱪᱩᱨ ᱠᱟᱛᱮ ᱤᱫᱤ ᱠᱮᱫᱮᱭᱟᱭ ᱟᱨ ᱵᱷᱟᱜᱮ ᱥᱚᱢᱵᱟᱫ ᱚᱸᱰᱮ ᱯᱨᱚᱪᱟᱨ ᱠᱮᱫᱟᱭ᱾ ᱮᱠᱮᱱ ᱮ ᱯᱨᱚᱪᱟᱨ ᱞᱮᱫ ᱛᱟᱦᱮᱱᱟ ᱡᱳᱱᱟ ᱫᱚ᱾ ᱱᱚᱣᱟᱭ ᱢᱮᱱ ᱞᱮᱫ ᱛᱟᱦᱮᱸ ᱠᱟᱱᱟ, ᱱᱚᱝᱠᱟᱭ ᱢᱮᱱ, ᱫᱮᱞᱟ ᱵᱚᱱ ᱯᱟᱲᱦᱟᱣᱟ ᱡᱳᱱᱟ ᱱᱟᱵᱤ ᱨᱮᱭᱟᱜ ᱯᱩᱛᱷᱤ, ᱚᱱᱟ ᱨᱮᱭᱟᱜ ᱢᱮᱛᱟᱜ ᱢᱮ 3 ᱦᱟᱹᱴᱤᱧ ᱨᱮ 4 ᱠᱟᱹᱞᱤᱧ ᱯᱟᱲᱦᱟᱣ ᱮᱫᱟ᱾ ᱡᱳᱱᱟ ᱫᱚ ᱱᱟᱝᱜᱽᱨᱟᱦᱟ ᱨᱮ ᱵᱚᱞᱚᱜ ᱮ ᱮᱦᱚᱵ ᱮᱱᱟ ᱢᱤᱫ ᱫᱤᱱ ᱨᱮᱭᱟᱜ ᱦᱚᱨ ᱜᱮ, ᱟᱨ ᱩᱱᱤ ᱫᱚ ᱦᱚᱦᱚ ᱟᱛᱮ ᱢᱮᱱ ᱠᱮᱫᱟ, ᱟᱨ 40 ᱢᱟᱦᱟ ᱠᱷᱟᱱ ᱜᱮ ᱱᱤᱱᱤᱣᱟ ᱫᱚ ᱰᱟᱦᱟᱣ ᱢᱟᱨᱟᱜᱼᱟ᱾ ᱦᱟᱞᱮᱞᱩᱭᱟ᱾ 40 ᱢᱟᱦᱟ ᱠᱷᱟᱱ ᱜᱮ, 40 ᱢᱟᱦᱟ ᱠᱷᱟᱱ ᱜᱮ ᱱᱤᱱᱤᱣᱟ ᱫᱚ ᱰᱟᱦᱟᱣ ᱢᱟᱨᱟᱜᱼᱟ᱾ ᱵᱟᱭ ᱢᱮᱛᱟᱫ ᱠᱚᱣᱟ, ᱟᱯᱮ ᱫᱚᱯᱮ ᱠᱟᱹᱭ ᱟᱠᱟᱫᱟ, ᱤᱥᱥᱚᱨ ᱵᱤᱨᱩᱫᱷ ᱯᱮ ᱠᱟᱹᱭ ᱟᱠᱟᱫᱟ, ᱚᱱᱟ ᱠᱚ ᱵᱟᱭ ᱞᱟᱹᱭᱟᱫ ᱠᱚᱣᱟ᱾ ᱮᱠᱮᱱ ᱱᱚᱣᱟ ᱱᱟᱝᱜᱽᱨᱟᱦᱟ ᱰᱟᱦᱟᱣ ᱢᱟᱨᱟᱜᱼᱟ, ᱚᱱᱟ ᱵᱟᱵᱚᱫ ᱨᱮ ᱞᱟᱹᱭᱟᱫ ᱠᱚᱣᱟ᱾ ᱢᱮᱱᱠᱷᱟᱱ ᱱᱩᱠᱩ ᱦᱚᱲ ᱠᱚ ᱵᱩᱡᱷᱟᱹᱣ ᱠᱮᱫᱟ, ᱟᱞᱮ ᱫᱚ ᱤᱥᱥᱚᱨ ᱵᱤᱨᱩᱫᱷ ᱞᱮ ᱠᱟᱹᱢᱤ ᱠᱟᱜᱼᱟ ᱢᱮᱱᱛᱮ, ᱠᱟᱹᱭ ᱠᱟᱜᱼᱟ ᱢᱮᱱᱛᱮ᱾ ᱚᱱᱟ ᱤᱥᱟᱨᱟ ᱠᱚ ᱵᱩᱡᱷᱟᱹᱣ ᱠᱮᱫᱟ᱾ ᱱᱤᱛ ᱵᱚᱱ ᱵᱟᱰᱟᱭ ᱠᱟᱜ ᱢᱟ ᱱᱚᱰᱮ ᱡᱮ ᱩᱱ ᱡᱚᱠᱷᱟᱱ ᱢᱟᱭᱠᱨᱳᱯᱷᱳᱱ ᱵᱟᱝ ᱛᱟᱦᱮᱸ ᱠᱟᱱᱟ, ᱩᱱ ᱚᱠᱛᱮ ᱨᱮ ᱩᱱᱟᱹᱜ ᱥᱚᱠᱪᱷᱚᱢ ᱵᱟᱝ ᱛᱟᱦᱮᱸ ᱠᱟᱱᱟ, ᱢᱮᱱᱠᱷᱟᱱ ᱢᱤᱫ ᱦᱚᱲ ᱮᱠᱮᱱ ᱡᱚᱱᱟ, ᱢᱤᱫ ᱦᱚᱲᱟᱜ ᱯᱨᱚᱪᱟᱨ ᱛᱮ ᱵᱩᱡᱷᱟᱹᱣ ᱠᱟᱜ ᱢᱮ, 1,20,000 ᱦᱚᱲᱮ ᱫᱟᱞᱦᱟᱣ ᱠᱮᱫ ᱠᱚᱣᱟ, ᱩᱱᱠᱩᱣᱟᱜ ᱢᱚᱱᱮᱭ ᱴᱮᱣᱮᱫ ᱠᱮᱫ ᱛᱟᱠᱚᱣᱟ, ᱩᱱᱠᱩ ᱤᱥᱚᱨ ᱵᱟᱵᱟ ᱥᱮᱫ ᱞᱟᱣᱮᱨ ᱟᱹᱪᱩᱨ ᱠᱮᱫ ᱠᱚᱣᱟᱭ᱾ ᱛᱚᱵᱮ ᱛᱤᱱᱟᱹᱜ ᱥᱟᱢᱟᱨᱛᱷᱟ ᱯᱨᱚᱪᱟᱨ ᱠᱟᱱ ᱛᱟᱭᱟ, ᱛᱤᱱᱟᱹᱜ ᱫᱟᱲᱮ ᱯᱨᱚᱪᱟᱨᱮ ᱯᱨᱚᱪᱟᱨ ᱠᱟᱜᱼᱟ, ᱛᱤᱱᱟᱹᱜ ᱡᱤᱣᱤ ᱨᱮᱭᱟᱜ ᱩᱥᱠᱩᱨ ᱨᱮᱭᱟᱜ ᱯᱨᱚᱪᱟᱨ ᱛᱟᱦᱮᱸ ᱠᱟᱱ ᱛᱟᱭᱟ, ᱛᱤᱱᱟᱹᱜ ᱡᱚᱜᱫᱚ ᱫᱟᱲᱮ ᱯᱨᱚᱪᱟᱨ ᱛᱟᱦᱮᱸ ᱠᱟᱱ ᱛᱟᱭᱟ, ᱚᱠᱟᱴᱟᱜ ᱞᱟᱹᱜᱤᱫ ᱯᱨᱚᱵᱷᱩᱭ ᱦᱚᱦᱚ ᱟᱫᱮᱭᱟ ᱚᱱᱟ ᱯᱩᱨᱟᱹᱣ ᱞᱟᱹᱜᱤᱫ ᱛᱮ᱾ ᱛᱚ ᱵᱚᱱ ᱧᱮᱞᱮᱫ ᱠᱟᱱᱟ ᱱᱚᱰᱮ ᱡᱚᱱᱟ ᱮᱠᱮᱱ ᱦᱚᱦᱚ ᱤᱫᱤ ᱠᱮᱫᱟ, ᱢᱮᱱᱠᱷᱟᱱ ᱚᱸᱰᱮᱱ ᱠᱚ ᱦᱚᱲ ᱢᱤᱫ ᱫᱚᱢ ᱯᱨᱚᱪᱟᱨ ᱨᱮᱜᱮ, ᱢᱤᱫ ᱫᱚᱢ ᱯᱨᱚᱪᱟᱨ ᱨᱮᱜᱮ, ᱢᱤᱫ ᱫᱚᱢ ᱞᱟᱹᱭ ᱤᱫᱤ ᱠᱚᱛᱮ ᱯᱮ ᱫᱤᱱ ᱦᱚᱨᱮ ᱪᱟᱞᱟᱜ ᱠᱟᱱᱟ ᱟᱨ ᱩᱱᱠᱩᱭ ᱞᱟᱲᱟᱣ ᱫᱟᱲᱮᱭᱟᱜ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱤᱛ ᱵᱟᱰᱟᱭ ᱟᱹᱰᱤ ᱡᱟᱹᱨᱩᱲ ᱠᱟᱱ ᱛᱟᱵᱚᱱᱟ ᱡᱮ ᱩᱱᱠᱩ ᱢᱤᱫ ᱦᱚᱲᱟᱜ ᱯᱨᱚᱪᱟᱨ ᱛᱮ ᱩᱱᱠᱩᱭ ᱫᱟᱞᱦᱟᱣ ᱫᱟᱲᱮᱭᱟᱜ ᱠᱚᱣᱟ᱾ ᱛᱮᱦᱮᱧ ᱱᱚᱣᱟ ᱥᱚᱢᱟᱡᱽ ᱨᱮ ᱟᱵᱚ ᱵᱚᱱ ᱢᱮᱱᱟᱜ ᱵᱚᱱᱟ, ᱱᱚᱣᱟ ᱫᱷᱟᱹᱨᱛᱤ ᱯᱩᱨᱤ ᱨᱮ ᱛᱮᱦᱮᱧ ᱦᱚᱸ ᱱᱚᱰᱮ ᱟᱹᱰᱤ ᱩᱛᱟᱹᱨ ᱵᱷᱟᱜᱮ ᱥᱚᱢᱵᱟᱫ ᱞᱟᱹᱞᱟᱹᱭ ᱦᱚᱲ ᱠᱚ ᱢᱮᱱᱟᱜ ᱵᱚᱱ ᱛᱩᱞᱩᱡ ᱦᱚᱸ, ᱫᱷᱟᱹᱨᱛᱤ ᱨᱮ ᱩᱱᱟᱹᱜ ᱰᱷᱮᱨ ᱠᱟᱹᱭ ᱵᱟᱨᱠᱟᱨᱟᱨ ᱢᱮᱱᱟᱜ ᱨᱮᱦᱚᱸ, ᱛᱮᱦᱮᱧ ᱟᱵᱚ ᱫᱚ ᱢᱤᱫᱴᱮᱱ ᱦᱚᱲᱟᱜ ᱢᱚᱱᱮ ᱵᱟᱵᱚᱱ ᱴᱮᱣᱮᱫ ᱧᱟᱢ ᱫᱟᱲᱮᱭᱟᱜ ᱠᱟᱱᱟ᱾ ᱪᱮᱫᱟᱜ? ᱡᱤᱣ, ᱤᱥᱚᱨ ᱨᱮᱱ ᱡᱤᱣ ᱨᱮᱭᱟᱜ ᱤᱥᱟᱨᱟ ᱛᱮ ᱠᱟᱹᱢᱤ ᱞᱮᱠᱷᱟᱱ ᱡᱟᱹᱨᱩᱲ ᱱᱚᱣᱟ ᱦᱩᱭ ᱫᱟᱲᱮᱭᱟᱜ ᱜᱮᱭᱟ᱾ ᱡᱟᱭᱦᱳᱠ, ᱱᱚᱰᱮ ᱵᱚᱱ ᱧᱮᱞᱮᱫ ᱠᱟᱱᱟ, ᱛᱤᱱᱨᱮ ᱚᱱᱟ ᱯᱨᱚᱪᱟᱨ ᱤᱫᱤ ᱠᱮᱫ ᱨᱮ, ᱟᱨ ᱱᱩᱠᱩ ᱱᱤᱱᱤᱣᱟ ᱨᱮᱱ ᱦᱚᱲ ᱫᱚ ᱯᱟᱸᱪ ᱜᱚᱴᱮᱡ ᱠᱟᱹᱢᱤ ᱠᱚ ᱠᱟᱹᱢᱤ ᱠᱮᱫᱟ᱾ ᱯᱟᱸᱪ ᱜᱚᱴᱮᱡ ᱠᱟᱹᱢᱤ ᱠᱚ ᱠᱟᱹᱢᱤ ᱠᱮᱫᱟ ᱟᱨ ᱚᱱᱟ ᱛᱮᱠᱚ ᱵᱟᱧᱪᱟᱣ ᱮᱱᱟ᱾ ᱱᱩᱠᱩ ᱠᱟᱱ ᱜᱮᱭᱟ ᱠᱚ ᱛᱚᱨᱚᱡ ᱨᱮ ᱫᱩᱲᱩᱵ ᱦᱚᱲ ᱫᱚ᱾ ᱯᱟᱸᱪ ᱜᱚᱴᱮᱡ ᱠᱟᱹᱢᱤ ᱠᱮᱫᱟ᱾ ᱪᱮᱫ ᱪᱮᱫ ᱠᱚ ᱠᱟᱹᱢᱤ ᱠᱮᱫᱟ? ᱫᱮᱞᱟ ᱵᱚᱱ ᱯᱟᱲᱦᱟᱣᱟ᱾ ᱯᱟᱲᱦᱟᱣᱮᱫ ᱛᱟᱵᱚᱱᱟᱹᱧ, 5 ᱠᱟᱹᱞᱤ ᱠᱷᱚᱱ ᱤᱧ ᱯᱟᱲᱦᱟᱣ ᱮᱫᱟ᱾ ᱟᱨ ᱱᱤᱱᱤᱣᱟ ᱨᱮᱱ ᱦᱚᱲ ᱠᱚᱫᱚ ᱤᱥᱚᱨ ᱨᱮᱠᱚ ᱯᱟᱹᱛᱭᱟᱹᱣ ᱮᱱᱟ᱾ ᱦᱟᱞᱮᱞᱩᱭᱟ! ᱤᱥᱚᱨ ᱨᱮᱠᱚ ᱯᱟᱹᱛᱭᱟᱹᱣ ᱮᱱᱟ ᱠᱚ᱾ ᱵᱮᱯᱟᱹᱛᱭᱟᱹᱣ ᱦᱚᱲ, ᱠᱟᱴ ᱡᱤᱵᱟᱹ ᱦᱚᱲ, ᱵᱮᱫᱟᱭᱟ ᱦᱚᱲ, ᱠᱩᱨᱢᱩᱛᱟᱹ ᱦᱚᱲ, ᱦᱚᱲ ᱜᱚᱜᱚᱡ ᱦᱚᱲ, ᱦᱚᱲᱟᱜ ᱛᱮ ᱥᱚᱢᱯᱚᱛᱤ ᱛᱮ ᱟᱹᱥᱩᱞᱚᱜ ᱦᱚᱲ, ᱢᱮᱱᱠᱷᱟᱱ ᱱᱩᱠᱩ ᱫᱚ ᱤᱥᱚᱨ ᱨᱮᱠᱚ ᱯᱟᱹᱛᱭᱟᱹᱣ ᱮᱱᱟ᱾ ᱚᱠᱚᱭ ᱫᱚ ᱩᱱᱠᱩᱣᱟᱜ ᱜᱷᱟᱢᱟᱸᱰ ᱛᱟᱦᱮᱸ ᱠᱟᱱ ᱛᱟᱠᱚᱣᱟ, ᱫᱷᱚᱱ ᱫᱩᱨᱤᱵᱽ ᱨᱮᱭᱟᱜ ᱜᱷᱟᱢᱟᱸᱰ ᱛᱟᱦᱮᱸ ᱠᱟᱱ ᱛᱟᱠᱚᱣᱟ, ᱟᱠᱚᱣᱟᱜ ᱫᱟᱲᱮ ᱨᱮᱭᱟᱜ ᱜᱷᱟᱢᱟᱸᱰ ᱛᱟᱦᱮᱸ ᱠᱟᱱ ᱛᱟᱠᱚᱣᱟ, ᱤᱥᱚᱨ ᱢᱮᱱᱛᱮ ᱪᱤᱞᱤ ᱜᱮ ᱵᱟᱹᱱᱩᱜ ᱠᱚᱣᱟ, ᱚᱱᱠᱟᱱᱟᱜ ᱢᱤᱫᱴᱮᱱ ᱯᱟᱹᱛᱭᱟᱹᱣ ᱵᱷᱚᱨᱥᱟ ᱦᱚᱲ ᱠᱟᱱᱟ ᱠᱚ᱾ ᱩᱱᱠᱩ ᱟᱠᱚᱣᱟᱜ ᱫᱟᱲᱮ ᱜᱮ, ᱟᱠᱚᱣᱟᱜ ᱟᱹᱠᱤᱞ ᱜᱮ, ᱟᱠᱚᱣᱟᱜ ᱢᱮᱛᱟᱜ ᱢᱮ ᱚᱠᱟᱴᱟᱜ ᱢᱮᱱᱟᱜ ᱛᱟᱠᱚ ᱯᱞᱟᱱᱤᱝ, ᱚᱱᱟ ᱯᱞᱟᱱᱤᱝ ᱜᱮ ᱱᱩᱠᱩᱣᱟᱜ ᱫᱚ ᱟᱹᱰᱤ ᱢᱟᱨᱟᱝ ᱫᱟᱲᱮ ᱠᱟᱱᱟ ᱢᱮᱱᱛᱮ ᱠᱚ ᱵᱩᱡᱷᱟᱹᱣᱮᱫ ᱠᱟᱱ ᱛᱟᱦᱮᱸ ᱠᱟᱱᱟ᱾ ᱢᱮᱱᱠᱷᱟᱱ ᱤᱥᱚᱨ ᱵᱟᱵᱟ ᱨᱮᱠᱚ ᱯᱟᱹᱛᱭᱟᱹᱣ ᱮᱱᱟ᱾ ᱫᱚᱥᱨᱟ ᱵᱚᱱ ᱧᱮᱞᱮᱫ ᱠᱟᱱᱟ, ᱟᱨ ᱚᱱᱟ ᱫᱚᱵᱚᱱ ᱧᱮᱞᱮᱫ ᱠᱟᱱᱟ, ᱩᱱᱠᱩ ᱠᱚ ᱩᱯᱟᱹᱥ ᱠᱮᱫᱟ᱾ ᱟᱫᱚ ᱠᱚ ᱩᱯᱟᱹᱥ ᱞᱟᱹᱜᱤᱫ ᱠᱚ ᱦᱚᱦᱚ ᱯᱟᱥᱱᱟᱣ ᱠᱮᱫᱟ᱾ ᱦᱟᱞᱮᱞᱩᱭᱟ! ᱩᱯᱟᱹᱥ ᱠᱮᱫᱟ ᱠᱚ᱾ ᱵᱟᱲᱟᱭᱟᱢ, ᱞᱟᱲ ᱵᱟᱞᱟᱝ ᱡᱚᱢᱟᱜ ᱧᱩᱭᱟᱜ ᱦᱚᱲ, ᱞᱟᱲ ᱵᱟᱞᱟᱝ ᱠᱤᱪᱨᱤᱡ ᱦᱚᱨᱚᱜ ᱵᱟᱸᱫᱮᱭᱮᱫ ᱦᱚᱲ, ᱢᱮᱛᱟᱜ ᱢᱮ, ᱩᱱᱟᱹᱜ ᱡᱚᱢᱟᱜ ᱠᱚᱛᱮ ᱩᱢᱟᱹᱲᱚᱜ ᱦᱚᱲ ᱠᱚ ᱩᱯᱟᱹᱥᱟᱭ? ᱩᱱᱟᱹᱜ ᱠᱤᱥᱟᱹᱬ ᱦᱚᱲᱮ ᱩᱯᱟᱹᱥᱟᱭ? ᱩᱯᱟᱹᱥ ᱢᱮᱱᱛᱮ ᱪᱮᱫ ᱠᱚ ᱢᱮᱛᱟᱜᱼᱟ ᱵᱟᱰᱟᱭᱟ? ᱟᱨ ᱪᱮᱫᱟᱜ ᱮ ᱩᱯᱟᱹᱥᱟᱭ? ᱟᱨᱤᱧ ᱜᱚᱡᱚᱜ ᱠᱷᱟᱱ ᱤᱧ ᱜᱚᱡᱚᱜᱼᱟ, ᱪᱮᱫ ᱪᱤᱠᱟᱹᱭᱮᱱᱟ? ᱜᱚᱡᱚᱜ ᱠᱚ ᱵᱚᱛᱚᱨᱚᱜᱼᱟ? ᱡᱟᱦᱟᱱᱟᱜ ᱠᱚ ᱵᱚᱛᱚᱨ ᱫᱟᱲᱮᱭᱟᱜᱼᱟ? ᱚᱦᱚ ᱦᱩᱭ ᱠᱚᱜ ᱪᱚᱝ᱾ ᱢᱮᱱᱠᱷᱟᱱ ᱱᱩᱠᱩ ᱦᱚᱲ ᱠᱚᱫᱚ ᱠᱚ ᱩᱱᱠᱩ ᱥᱟᱢᱟᱝ ᱨᱮᱠᱚ ᱞᱮᱠᱷᱟ ᱧᱟᱢ ᱛᱤᱭᱳᱜᱚᱜ ᱠᱟᱱᱟ, ᱚᱠᱚᱭ ᱫᱚ ᱪᱚᱯᱚᱫᱚᱜ ᱟᱨ ᱱᱤᱫᱷᱟᱹᱱᱚᱜ ᱦᱚᱲ ᱠᱚ ᱢᱩᱫᱽ ᱨᱮᱱ ᱠᱚ ᱠᱟᱱᱟ ᱠᱚ᱾ ᱱᱚᱰᱮ ᱧᱮᱞ ᱠᱚᱢᱮ, ᱩᱱᱠᱩ ᱠᱚ ᱩᱯᱟᱹᱥᱮᱫ ᱠᱟᱱᱟ᱾ ᱦᱟᱞᱮᱞᱩᱭᱟ᱾ ᱱᱚᱰᱮ ᱵᱚᱱ ᱧᱮᱞᱮᱫ ᱠᱟᱱᱟ, ᱩᱯᱟᱹᱥᱮᱫ ᱠᱟᱱᱟ ᱠᱚ᱾ ᱟᱨ ᱛᱟᱭᱚᱢ ᱥᱮᱫ ᱵᱚᱱ ᱯᱟᱲᱦᱟᱣ ᱤᱫᱤᱭᱮᱫᱟ, ᱟᱨ ᱜᱚᱲᱮ ᱠᱤᱪᱨᱤᱡ ᱠᱚ ᱦᱚᱨᱚᱜ ᱟᱱᱟ, ᱦᱟᱯᱲᱟᱜ ᱠᱚᱜᱮ ᱪᱮᱫ, ᱦᱩᱯᱩᱴᱤ ᱠᱚᱜᱮ ᱪᱮᱫ᱾ ᱟᱨ ᱱᱚᱝᱠᱟᱛᱮ ᱱᱤᱱᱣᱮ ᱨᱮᱱ ᱨᱟᱡᱽ ᱴᱷᱮᱱ ᱥᱮᱴᱮᱨ ᱮᱱᱟ᱾ ᱩᱱᱤ ᱫᱚ ᱟᱡᱟᱜ ᱥᱤᱝᱦᱟᱥᱚᱱ ᱠᱷᱚᱱᱮ ᱵᱮᱨᱮᱫ ᱮᱱᱟ ᱟᱨ ᱟᱡᱟᱜ ᱨᱟᱡᱽ ᱠᱤᱪᱨᱤᱡ ᱠᱚᱭ ᱵᱷᱩᱲᱤ ᱠᱮᱫᱟ, ᱜᱚᱲᱮ ᱠᱤᱪᱨᱤᱡ ᱛᱮ ᱮ ᱩᱭᱩ ᱮᱥᱮᱫ ᱮᱱᱟ ᱟᱨ ᱛᱚᱨᱚᱡ ᱨᱮ ᱫᱩᱲᱩᱵ ᱮᱱᱟ᱾ ᱦᱟᱞᱮᱞᱩᱭᱟ᱾ ᱱᱚᱰᱮ ᱵᱚᱱ ᱯᱟᱲᱦᱟᱣ ᱫᱟᱲᱮᱭᱟᱜ ᱠᱟᱱᱟ, ᱵᱚᱭᱦᱟ ᱟᱨ ᱢᱤᱥᱨᱟ ᱠᱚ, ᱱᱩᱠᱩ ᱟᱹᱰᱤ ᱟᱥᱚᱞ ᱟᱥᱚᱞ ᱠᱟᱛᱷᱟ ᱠᱚᱫᱚ ᱢᱚᱬᱮ ᱜᱚᱴᱮᱡ ᱠᱟᱛᱷᱟ ᱱᱚᱰᱮ ᱧᱮᱞ ᱧᱟᱢ ᱠᱟᱱᱟ᱾ ᱢᱤᱫᱴᱮᱡ ᱫᱚ ᱟᱵᱚ ᱮᱱᱟᱱ ᱨᱤᱧ ᱞᱟᱹᱭ ᱠᱟᱜ ᱵᱚᱱᱟ, ᱤᱥᱚᱨ ᱨᱮᱠᱚ ᱯᱟᱹᱛᱭᱟᱹᱣ ᱮᱱᱟ᱾ ᱫᱚᱥᱟᱨ ᱵᱚᱱ ᱧᱮᱞᱮᱫ ᱠᱟᱱᱟ, ᱩᱯᱟᱹᱥ ᱠᱮᱫᱟ ᱠᱚ᱾ ᱟᱨ ᱛᱮᱥᱟᱨ ᱵᱚᱱ ᱧᱮᱞᱮᱫ ᱠᱟᱱᱟ, ᱜᱚᱲᱮ ᱠᱤᱪᱨᱤᱡ ᱠᱚ ᱦᱚᱨᱚᱜ ᱠᱮᱫᱟ᱾ ᱟᱨ ᱢᱮᱛᱟᱜ ᱢᱮ, ᱜᱚᱲᱮ ᱠᱤᱪᱨᱤᱡ ᱠᱚ ᱦᱚᱨᱚᱜ ᱠᱮᱫᱟ᱾ ᱩᱱᱟᱹᱜ ᱢᱚᱡᱽ ᱢᱚᱡᱽ ᱦᱚᱨᱚᱜ ᱵᱟᱸᱫᱮᱭᱟᱱ ᱛᱟᱦᱮᱱ ᱦᱚᱲ, ᱛᱮᱦᱮᱧ ᱵᱩᱡᱷᱟᱹᱣ ᱠᱟᱜ ᱢᱮ, ᱞᱟᱰ ᱵᱟᱞᱟᱝ ᱥᱟᱡᱟᱣ ᱦᱚᱲ ᱜᱚᱲᱮ ᱠᱤᱪᱨᱤᱡ ᱠᱚ ᱦᱚᱨᱚᱜ ᱮᱫᱟ᱾ ᱱᱚᱣᱟ ᱟᱹᱰᱤ ᱦᱟᱦᱟᱲᱟᱜ ᱨᱮᱭᱟᱜ ᱜᱷᱚᱴᱱᱟ ᱠᱟᱱᱟ, ᱦᱟᱦᱟᱲᱟᱜ ᱨᱮᱭᱟᱜ ᱤᱛᱤᱦᱟᱥ ᱠᱟᱱᱟ, ᱦᱟᱦᱟᱲᱟᱜ ᱵᱩᱡᱷᱟᱹᱣ ᱨᱮᱭᱟᱜ ᱠᱟᱛᱷᱟ ᱠᱟᱱᱟ᱾ ᱵᱩᱡᱷᱟᱹᱣ ᱠᱟᱜ ᱢᱮ, ᱱᱩᱠᱩ ᱫᱚ ᱚᱱᱟ ᱠᱚ ᱵᱟᱛᱟᱣᱮᱫ ᱠᱟᱱᱟ᱾ ᱫᱚᱥᱟᱨ ᱠᱟᱱᱟ, ᱛᱚᱨᱚᱡ ᱨᱮᱠᱚ ᱫᱩᱲᱩᱵ ᱮᱱᱟ᱾ ᱡᱩᱫᱤ ᱠᱩᱨᱥᱤ ᱨᱮ ᱫᱩᱲᱩᱵ ᱦᱚᱲ, ᱩᱱᱤ ᱫᱚ ᱵᱩᱡᱷᱟᱹᱣ ᱯᱟᱞᱟᱝ ᱨᱮ ᱜᱤᱛᱤᱡ ᱦᱚᱲ, ᱩᱱᱤ ᱫᱚ ᱵᱩᱡᱷᱟᱹᱣ ᱠᱟᱜ ᱢᱮ ᱴᱮᱸᱰᱟᱨ ᱢᱟᱹᱪᱤ ᱨᱮ ᱛᱟᱦᱮᱱ ᱦᱚᱲ, ᱯᱷᱟᱝᱠᱟ ᱞᱟᱛᱟᱨ ᱨᱮ ᱛᱟᱦᱮᱱ ᱦᱚᱲ, ᱟᱨ ᱩᱱᱤ ᱵᱩᱡᱷᱟᱹᱣ ᱠᱟᱜ ᱢᱮ, ᱩᱱᱤ ᱫᱚ ᱚᱱᱠᱟᱱᱟᱜ ᱢᱮᱪ ᱨᱮ ᱛᱟᱦᱮᱱ ᱦᱚᱲ, ᱛᱚᱨᱚᱡ ᱨᱮ ᱫᱩᱲᱩᱵ ᱠᱟᱱᱟ᱾ ᱛᱚᱨᱚᱡ ᱟᱠᱷᱨᱤ ᱚᱵᱚᱥᱛᱷᱟ ᱨᱮᱭᱟᱜ ᱡᱟᱭᱜᱟ ᱨᱮ ᱫᱩᱲᱩᱵ ᱠᱟᱱᱟ᱾ ᱚᱱᱟ ᱛᱚᱨᱚᱡ ᱨᱮ, ᱚᱱᱟ ᱞᱩᱥᱩ ᱯᱩᱸᱰᱩ ᱡᱟᱭᱜᱟ ᱨᱮ, ᱵᱩᱡᱷᱟᱹᱣ ᱠᱟᱜ ᱢᱮ, ᱢᱤᱫ ᱜᱷᱟᱹᱲᱤ ᱦᱩᱫᱤᱥ ᱨᱮᱭᱟᱜ ᱠᱟᱛᱷᱟ ᱠᱟᱱᱟ᱾ ᱪᱮᱫ ᱞᱮᱠᱟᱱᱟᱜ ᱥᱟᱦᱚᱥ ᱩᱱᱠᱩ ᱨᱮ ᱦᱮᱡ ᱨᱟᱠᱟᱵ ᱮᱱᱟ, ᱯᱨᱚᱵᱷᱩ ᱥᱟᱢᱟᱝ ᱨᱮ ᱠᱟᱥᱛᱟᱵ ᱞᱟᱹᱜᱤᱫ ᱛᱮ, ᱟᱠᱚᱣᱟᱜ ᱡᱤᱣᱤ ᱵᱟᱧᱪᱟᱣ ᱞᱟᱹᱜᱤᱫ, ᱫᱤᱥᱚᱢ ᱵᱟᱧᱪᱟᱣ ᱞᱟᱹᱜᱤᱫ, ᱟᱠᱚᱨᱮᱱ ᱢᱟᱞ ᱡᱟᱞ ᱠᱚ ᱵᱟᱧᱪᱟᱣ ᱞᱟᱹᱜᱤᱫ ᱛᱤᱱᱟᱹᱜ ᱦᱟᱹᱵᱤᱡ ᱨᱟᱡᱟ ᱦᱚᱸᱭ ᱠᱟᱹᱢᱤ ᱠᱮᱫᱟ, ᱛᱚᱨᱚᱡ ᱨᱮᱭ ᱫᱩᱲᱩᱵ ᱮᱱᱟ᱾ ᱱᱚᱣᱟ ᱠᱷᱚᱱ ᱢᱟᱨᱟᱝ ᱪᱚᱯᱚᱫᱚᱜ ᱪᱮᱫ ᱦᱩᱭ ᱫᱟᱲᱮ ᱠᱚᱜᱼᱟ? ᱟᱨ ᱛᱟᱭᱚᱢ ᱥᱮᱫ ᱵᱚᱱ ᱧᱮᱞ ᱤᱫᱤ ᱞᱮᱠᱷᱟᱡ, ᱦᱟᱯᱲᱟᱜ ᱠᱚᱜᱮ ᱪᱮᱫ, ᱦᱟᱹᱯᱩᱴᱤ ᱠᱚᱜᱮ ᱪᱮᱫ, ᱱᱚᱣᱟ ᱜᱤᱫᱽᱨᱟᱹ ᱠᱟᱱᱟᱭ ᱪᱮᱫ, ᱡᱩᱣᱟᱹᱱ ᱠᱟᱱᱟᱭ ᱪᱮᱫ, ᱟᱨ ᱨᱟᱡᱟ ᱠᱟᱱᱟᱭ ᱪᱮᱫ, ᱟᱨ ᱨᱟᱹᱲᱤ ᱢᱟᱹᱭᱡᱩ ᱠᱟᱱᱟᱭ ᱪᱮᱫ, ᱟᱨ ᱚᱠᱚᱭ ᱡᱟᱦᱟᱱ ᱪᱮᱫ ᱠᱟᱱᱟ ᱪᱮᱫ, ᱡᱟᱦᱟᱱᱟᱜ ᱯᱳᱥᱴ ᱨᱮᱜᱮ ᱢᱮᱱᱟᱜ ᱠᱚ, ᱥᱟᱱᱟᱢ ᱞᱟᱹᱴᱩ ᱠᱟᱱ ᱠᱟᱹᱴᱤᱡ ᱠᱟᱱ, ᱥᱟᱱᱟᱢ ᱵᱤᱵᱷᱟᱜᱽ ᱨᱮᱱ ᱦᱚᱲ, ᱥᱟᱱᱟᱢ ᱯᱳᱥᱴ ᱨᱮᱱ ᱦᱚᱲ, ᱥᱟᱱᱟᱢ ᱥᱚᱢᱟᱡᱤᱭᱟᱹ ᱦᱚᱲ, ᱡᱚᱛᱚ ᱠᱟᱹᱴᱤᱡ ᱞᱟᱹᱴᱩ ᱦᱚᱲ ᱠᱚ ᱩᱯᱟᱹᱥ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱷᱚᱱ ᱥᱮᱬᱟᱭ ᱛᱮᱭᱟᱜ ᱱᱚᱣᱟ ᱠᱟᱱᱟ, ᱢᱤᱫ ᱜᱷᱟᱹᱲᱤᱡ ᱟᱵᱚ ᱫᱚᱵᱚᱱ ᱛᱩᱨᱛᱟᱹ ᱫᱟᱲᱮᱭᱟᱜᱼᱟ᱾ ᱟᱵᱚ ᱜᱷᱟᱨᱚᱸᱡᱽ ᱥᱩᱫᱷᱟᱹ ᱛᱮ ᱯᱨᱚᱵᱷᱩ ᱡᱤᱥᱩ ᱢᱟᱹᱥᱤ ᱥᱟᱢᱟᱝ ᱨᱮ ᱪᱚᱯᱚᱫᱚᱜ ᱞᱟᱹᱜᱤᱫ ᱡᱟᱦᱟᱱᱟᱜ ᱵᱚᱱ ᱢᱮᱱ ᱡᱚᱝ ᱠᱟᱱᱟ? ᱟᱵᱚᱨᱮᱱ ᱜᱤᱫᱽᱨᱟᱹ ᱞᱟᱹᱜᱤᱫ ᱛᱮ ᱱᱚᱝᱠᱟᱱᱟᱜ ᱫᱤᱱ ᱠᱚᱨᱮ ᱢᱤᱫ ᱛᱮ ᱠᱚᱭ ᱡᱚᱝ ᱞᱟᱹᱜᱤᱫ ᱵᱚᱱ ᱯᱨᱟᱨᱛᱷᱚᱱᱟᱭᱮᱫ ᱠᱟᱱᱟ, ᱵᱟᱭᱵᱮᱞ ᱵᱚᱱ ᱯᱟᱲᱦᱟᱣ ᱞᱟᱹᱜᱤᱫ ᱵᱚᱱ ᱯᱨᱟᱨᱛᱷᱚᱱᱟᱭᱮᱫ ᱠᱟᱱᱟ, ᱟᱵᱚᱨᱮᱱ ᱥᱟᱶᱛᱮ ᱠᱟᱥᱛᱟᱜ ᱞᱟᱹᱜᱤᱫ ᱵᱚᱱ ᱯᱨᱟᱨᱛᱷᱚᱱᱟᱭᱮᱫ ᱠᱟᱱᱟ, ᱥᱮ ᱫᱤᱱ ᱴᱟᱞᱟᱣ ᱵᱚᱱ ᱯᱨᱚᱭᱟᱥ ᱠᱩᱨᱩᱢᱩᱴᱩ ᱠᱟᱱᱟ? ᱛᱮᱦᱮᱧ ᱱᱚᱣᱟ ᱠᱚ ᱥᱮᱬᱟᱭ ᱛᱮ ᱱᱚᱝᱠᱟ ᱠᱟᱱᱟ, ᱱᱩᱠᱩ ᱦᱚᱲ ᱱᱚᱣᱟ ᱠᱚ ᱠᱟᱹᱢᱤ ᱠᱮᱫ ᱠᱷᱟᱡ, ᱡᱚᱱᱟᱣᱟᱜ ᱯᱨᱚᱪᱟᱨ ᱛᱮ ᱱᱚᱣᱟ ᱠᱚᱭ ᱠᱟᱹᱢᱤ ᱦᱚᱪᱚ ᱠᱮᱫ ᱠᱚᱣᱟ, ᱡᱮ ᱩᱱᱠᱩ ᱫᱚ ᱯᱟᱸᱪ ᱜᱚᱴᱮᱡ ᱠᱚ ᱠᱟᱹᱢᱤ ᱠᱮᱫᱟ, ᱤᱥᱚᱨ ᱵᱟᱵᱟ ᱨᱮᱠᱚ ᱯᱟᱹᱛᱭᱟᱹᱣ ᱮᱱᱟ, ᱩᱯᱟᱹᱥ ᱠᱮᱫᱟ ᱠᱚ, ᱜᱚᱲᱮ ᱠᱮᱪᱮ ᱨᱮᱠᱚ ᱦᱚᱨᱚᱜ ᱠᱮᱫᱟ, ᱛᱚᱨᱚᱡ ᱨᱮᱠᱚ ᱫᱩᱲᱩᱵ ᱮᱱᱟ, ᱦᱟᱯᱲᱟᱜ ᱠᱚ ᱪᱮᱫ ᱟᱨ ᱠᱟᱹᱴᱤᱡ ᱠᱚ ᱪᱮᱫ᱾ ᱛᱚᱵᱮ ᱱᱚᱣᱟ ᱠᱟᱹᱢᱤ ᱠᱮᱫ ᱠᱚ, ᱱᱚᱣᱟ ᱛᱮᱠᱚ ᱠᱟᱥᱛᱟᱣᱮᱱ ᱠᱚ, ᱱᱚᱝᱠᱟ ᱠᱚ ᱠᱟᱹᱢᱤ ᱠᱮᱫ ᱤᱭᱟᱹᱛᱮ ᱤᱥᱚᱨ ᱵᱟᱵᱟ ᱩᱱᱠᱩ ᱞᱟᱹᱜᱤᱫ ᱪᱮᱫ ᱯᱚᱱᱛᱷᱟᱭ ᱵᱚᱫᱚᱞ ᱠᱮᱫᱟ, ᱪᱮᱫ ᱫᱟᱭᱟᱭ ᱵᱚᱫᱚᱞ ᱠᱮᱫᱟ, ᱪᱮᱫ ᱫᱩᱞᱟᱹᱲᱮ ᱵᱚᱫᱚᱞ ᱠᱮᱫᱟ, ᱪᱮᱫ ᱩᱱᱠᱩ ᱞᱟᱹᱜᱤᱫ ᱢᱤᱫᱴᱮᱡ ᱵᱟᱹᱨᱯᱷᱟᱹᱭ ᱟᱨ ᱵᱷᱟᱹᱞᱟᱹᱭ ᱨᱮᱭᱟᱜ ᱵᱚᱫᱚᱞ ᱠᱮᱫᱟ᱾ ᱢᱤᱫ ᱜᱷᱟᱹᱲᱤ ᱟᱵᱚ ᱫᱚᱵᱚᱱ ᱟᱹᱨᱤ ᱵᱟᱹᱨᱤ ᱫᱟᱲᱮᱭᱟᱜᱼᱟ᱾ 10 ᱠᱟᱹᱞᱤ ᱟᱵᱚ ᱵᱚᱱ ᱯᱟᱲᱦᱟᱣ ᱫᱟᱲᱮᱭᱟᱜᱼᱟ ᱛᱤᱱ ᱦᱟᱹᱴᱤᱧ ᱨᱮᱭᱟᱜ᱾ ᱯᱨᱚᱵᱷᱩ ᱤᱥᱚᱨ ᱫᱚ ᱛᱤᱱᱟᱹᱜ ᱮ ᱫᱟᱭᱟᱣᱟᱱ ᱜᱮᱭᱟ, ᱛᱤᱱᱟᱹᱜ ᱫᱩᱞᱟᱹᱲᱤ ᱠᱟᱱᱟᱭ, ᱛᱤᱱᱟᱹᱜ ᱢᱟᱱᱣᱟ ᱠᱚ ᱫᱟᱭᱟᱣᱟᱠᱚ ᱠᱟᱱᱟᱭ᱾ ᱫᱮᱞᱟ ᱵᱚᱱ ᱯᱟᱲᱦᱟᱣᱮᱫ ᱠᱟᱱᱟ᱾ ᱟᱨ ᱤᱥᱚᱨ ᱫᱚ ᱩᱱᱠᱩᱣᱟᱜ ᱠᱟᱹᱢᱤ ᱠᱚ ᱧᱮᱞ ᱠᱮᱫ ᱛᱟᱠᱚᱣᱟ, ᱪᱮᱫ ᱞᱮᱠᱟ ᱩᱱᱠᱩ ᱫᱚ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨ ᱮᱱᱟ᱾ ᱟᱨ ᱤᱥᱚᱨ ᱫᱚ ᱚᱱᱟ ᱵᱟᱹᱲᱤᱡ ᱧᱮᱞᱛᱮ ᱜᱮ ᱠᱟᱥᱛᱟᱣ ᱮᱱᱟ᱾ ᱚᱱᱮ ᱚᱠᱟ ᱩᱱᱠᱩ ᱪᱤᱠᱟᱹᱣ ᱠᱚ ᱞᱟᱹᱜᱤᱫ ᱮ ᱨᱚᱲ ᱟᱠᱟᱫ ᱛᱟᱦᱮᱸ ᱠᱟᱱ, ᱟᱨ ᱩᱱᱤ ᱫᱚ ᱵᱟᱭ ᱚᱱᱠᱟ ᱞᱮᱫᱟ, ᱵᱟᱭ ᱚᱱᱠᱟ ᱞᱮᱫᱟ, ᱵᱟᱭ ᱚᱱᱠᱟ ᱞᱮᱫᱟ᱾ ᱱᱮᱸᱰᱟ ᱴᱷᱤᱠᱟ, ᱱᱮᱸᱰᱟ ᱴᱷᱤᱠᱟ, ᱜᱤᱨᱟᱹ ᱛᱚᱞ ᱟᱠᱟᱱᱟ ᱴᱷᱤᱠᱟ᱾ ᱩᱱᱤ ᱵᱩᱡᱷᱟᱹᱣ ᱠᱟᱜ ᱢᱮ, ᱚᱸᱰᱮ ᱮᱜᱽᱨᱤᱢᱮᱱᱴ ᱴᱷᱤᱠ ᱟᱠᱟᱫ ᱞᱮᱠᱟᱱᱟᱜ ᱠᱟᱛᱷᱟ ᱠᱚ ᱢᱮᱛᱟᱜ ᱢᱮ᱾ ᱩᱱᱠᱩ ᱫᱚ ᱢᱮᱛᱟᱜ ᱢᱮ, 40 ᱫᱤᱱ ᱥᱚᱢᱚᱭ ᱮᱢ ᱠᱟᱣᱟᱫ ᱠᱚ ᱛᱟᱦᱮᱸ ᱠᱟᱱᱟ᱾ ᱢᱮᱱᱠᱷᱟᱱ ᱱᱚᱣᱟ ᱛᱟᱞᱟ ᱨᱮᱜᱮ, ᱚᱱᱟ ᱥᱚᱢᱚᱭ ᱚᱠᱟ ᱱᱮᱰᱟᱣ ᱠᱟᱱ ᱛᱟᱦᱮᱸ ᱠᱟᱱ ᱛᱟᱞᱟ ᱨᱮᱜᱮ, ᱚᱱᱟ ᱚᱠᱛᱚ ᱨᱮᱜᱮ ᱱᱩᱠᱩ ᱦᱚᱲ ᱠᱚᱫᱚ ᱠᱚ ᱛᱩᱨᱟᱹᱛ ᱠᱚ ᱠᱟᱥᱛᱟᱣ ᱠᱟᱛᱮ ᱠᱚ ᱚᱱᱟ ᱰᱟᱦᱟᱵ ᱨᱮᱭᱟᱜ ᱫᱤᱱ ᱠᱚ ᱞᱟᱦᱟ ᱨᱮᱠᱚ ᱵᱟᱧᱪᱟᱣ ᱮᱱᱟ᱾ ᱦᱟᱞᱮᱞᱩᱭᱟ᱾ ᱟᱹᱰᱤ ᱦᱩᱫᱤᱥ ᱨᱮᱭᱟᱜ ᱠᱟᱛᱷᱟ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱟᱥᱮᱡ ᱦᱩᱭ ᱫᱟᱲᱮᱭᱟᱜᱼᱟ ᱟᱯᱮᱭᱟᱜ ᱡᱤᱭᱚᱱ ᱨᱮᱦᱚᱸ, ᱟᱢᱟᱜ ᱡᱤᱭᱚᱱ ᱨᱮᱦᱚᱸ, ᱟᱯᱮᱭᱟᱜ ᱜᱷᱟᱨᱚᱸᱡᱽ ᱨᱮᱭᱟᱜ ᱡᱤᱭᱚᱱ ᱨᱮᱦᱚᱸ ᱯᱟᱥᱮᱡ ᱱᱚᱝᱠᱟᱱᱟᱜ ᱥᱟᱨᱟᱯ ᱛᱮ, ᱱᱚᱝᱠᱟᱱᱟᱜ ᱰᱟᱦᱟᱵ ᱞᱮᱠᱟᱱᱟᱜ ᱥᱟᱨᱟᱯ ᱛᱮ ᱯᱟᱥᱮᱡ ᱦᱩᱭ ᱫᱟᱲᱮᱭᱟᱜᱼᱟ ᱱᱮᱸᱰᱟᱣ ᱜᱚᱴᱟᱣ ᱟᱠᱟᱱᱟ, ᱜᱩᱡᱩᱜ ᱞᱟᱹᱜᱤᱫ ᱯᱮ ᱱᱮᱸᱰᱟᱣ ᱟᱠᱟᱱᱟ, ᱯᱟᱥᱮᱡ ᱠᱷᱟᱱᱫᱟᱱᱤ ᱜᱮ ᱪᱟᱵᱟᱜ ᱨᱮᱭᱟᱜ ᱱᱮᱸᱰᱟᱣ ᱟᱠᱟᱱᱟ᱾ ᱦᱩᱭ ᱫᱟᱲᱮᱭᱟᱜᱼᱟ, ᱦᱩᱭ ᱛᱚ ᱯᱟᱨᱮ᱾ ᱢᱮᱱᱠᱷᱟᱱ ᱯᱨᱚᱵᱷᱩ ᱤᱥᱚᱨ ᱥᱟᱢᱟᱝ ᱨᱮ ᱠᱟᱥᱛᱟᱜ ᱢᱮ, ᱪᱚᱯᱚᱫ ᱢᱮ, ᱵᱟᱧᱪᱟᱣ ᱫᱟᱲᱮᱭᱟᱜᱼᱟ᱾ ᱱᱚᱝᱠᱟ ᱦᱚᱸ ᱥᱚᱢᱟᱡᱽ ᱨᱮ ᱧᱮᱞ ᱠᱟᱱᱟ, ᱚᱠᱚᱭ ᱦᱚᱲ ᱜᱤᱫᱟᱹᱨ ᱯᱤᱫᱟᱹᱨ ᱜᱮ ᱵᱟᱠᱚ ᱦᱩᱭᱩᱜᱼᱟ, ᱪᱮᱫ ᱞᱮᱠᱟᱱᱟᱜ ᱥᱟᱨᱟᱯ ᱛᱮᱪᱚ ᱠᱚ ᱛᱟᱦᱮᱱ ᱠᱟᱱᱟ᱾ ᱟᱫᱚᱢ ᱦᱚᱲ ᱠᱚ ᱜᱤᱫᱽᱨᱟᱹ ᱠᱚ ᱡᱟᱱᱟᱢᱟ, ᱜᱚᱡ ᱦᱚᱨᱟᱜ ᱟᱠᱚ, ᱪᱮᱫ ᱞᱮᱠᱟᱱᱟᱜ ᱥᱟᱨᱟᱯ ᱪᱚ ᱩᱱᱠᱩ ᱨᱮ ᱰᱟᱦᱟᱣ ᱠᱟᱱᱟ᱾ ᱟᱨ ᱟᱫᱚᱢ ᱦᱚᱲ ᱠᱚ ᱱᱚᱝᱠᱟ ᱢᱮᱱᱟᱜᱼᱟ, ᱵᱚᱞᱮ ᱯᱤᱲᱦᱤ ᱪᱮᱛᱟᱱ ᱯᱤᱲᱦᱤ ᱚᱱᱠᱟᱱᱟᱜ ᱨᱩᱣᱟᱹ ᱦᱟᱹᱥᱩ ᱢᱮᱱᱟᱜᱼᱟ ᱡᱮ ᱢᱮᱛᱟᱜ ᱢᱮ ᱟᱨ ᱞᱟᱹᱭ ᱵᱟᱝ ᱜᱟᱱ ᱫᱟᱲᱮᱭᱟᱜᱼᱟ᱾ ᱢᱮᱛᱟᱜ ᱢᱮ ᱱᱩᱭ ᱯᱟᱜᱽᱞᱟᱜᱼᱟ ᱛᱚ ᱦᱟᱹᱱᱤ ᱯᱟᱜᱽᱞᱟᱜᱼᱟ ᱛᱚ ᱦᱟᱹᱱᱤ ᱯᱟᱜᱽᱞᱟᱜᱼᱟ, ᱯᱤᱲᱦᱤ ᱪᱮᱛᱟᱱ ᱱᱚᱝᱠᱟᱱᱟᱜ ᱪᱮᱫ ᱪᱚ ᱥᱟᱨᱟᱯ ᱢᱮᱱᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱯᱮ ᱧᱮᱞ ᱠᱟᱱ ᱥᱮ ᱟᱸᱡᱚᱢᱮᱫ ᱠᱟᱱ ᱠᱚ, ᱯᱨᱚᱵᱷᱩ ᱡᱤᱥᱩ ᱢᱟᱹᱥᱤ ᱡᱩᱫᱤᱢ ᱟᱹᱪᱩᱨᱚᱜᱼᱟ, ᱟᱢ ᱡᱤᱥᱩ ᱢᱟᱹᱥᱤ ᱛᱮ ᱛᱮᱦᱮᱧ ᱴᱷᱮᱱ ᱠᱟᱥᱛᱟᱜᱼᱟ, ᱱᱩᱠᱩ ᱱᱤᱱᱮᱣᱟ ᱨᱮᱱ ᱦᱚᱲ ᱠᱚ ᱞᱮᱠᱟ ᱟᱢ ᱪᱮᱛᱟᱱ ᱨᱮ ᱥᱟᱨᱟᱯ ᱚᱠᱟᱴᱟᱜ ᱢᱮᱱᱟᱜᱼᱟ, ᱚᱱᱟ ᱢᱚᱦᱚᱨ ᱢᱮᱴᱟᱣᱟ ᱤᱥᱚᱨ ᱫᱚ᱾ ᱟᱨ ᱟᱢᱮ ᱵᱟᱧᱪᱟᱣ ᱢᱮ, ᱟᱨ ᱟᱯᱮ ᱠᱷᱟᱱᱫᱟᱱᱮ ᱵᱟᱧᱪᱟᱣᱟ, ᱫᱟᱨᱟᱭ ᱯᱤᱲᱦᱤ ᱵᱟᱧᱪᱟᱣᱟ᱾ ᱯᱟᱥᱮ ᱦᱩᱭ ᱫᱟᱲᱮᱭᱟᱜᱼᱟ ᱵᱟᱧᱪᱟᱣ ᱨᱮ ᱟᱥ ᱵᱷᱚᱨᱥᱟ ᱠᱷᱟᱛᱚᱢ ᱠᱟᱱ ᱛᱟᱢᱟ᱾ ᱯᱟᱥᱮ ᱦᱩᱭ ᱫᱟᱲᱮᱭᱟᱜᱼᱟ ᱦᱚᱞᱟ ᱦᱟᱹᱵᱤᱡ, ᱢᱮᱭᱟᱝ ᱦᱟᱹᱵᱤᱡ, ᱮᱸᱫᱽᱨᱟᱭ ᱦᱟᱹᱵᱤᱡ ᱟᱢ ᱡᱤᱥᱩ ᱢᱟᱹᱥᱤ ᱵᱟᱢ ᱵᱟᱲᱟᱭ ᱠᱟᱱ ᱛᱟᱦᱮᱸ ᱠᱟᱱᱟ᱾ ᱡᱤᱥᱩ ᱢᱟᱹᱥᱤ ᱛᱮᱦᱮᱧᱮᱢ ᱵᱟᱲᱟᱭ ᱩᱨᱩᱢ ᱫᱮ ᱠᱟᱱᱟ᱾ ᱯᱨᱚᱵᱷᱩ ᱤᱥᱚᱨ ᱫᱚ ᱫᱟᱭᱟ ᱟᱨ ᱢᱟᱭᱟᱣᱟᱱᱤᱡ ᱠᱟᱱᱟ᱾ ᱟᱨ ᱚᱱᱟ ᱫᱟᱭᱟ ᱛᱟᱭᱚᱢ ᱨᱮ ᱡᱩᱫᱤ ᱟᱢᱮᱢ ᱟᱣᱤᱞ ᱞᱮᱱᱠᱷᱟᱱ, ᱟᱢᱮ ᱵᱟᱧᱪᱟᱣ ᱫᱟᱲᱮᱭᱟᱢᱟ ᱯᱨᱚᱵᱷᱩ ᱤᱥᱚᱨ ᱫᱚ᱾ ᱚᱱᱟ ᱤᱭᱟᱹᱛᱮ ᱢᱟ ᱛᱮᱦᱮᱧ ᱜᱮ ᱟᱹᱛ ᱟᱯᱥᱚᱨ ᱞᱟᱹᱜᱤᱫ ᱯᱨᱚᱵᱷᱩ ᱡᱤᱥᱩ ᱢᱟᱹᱥᱤ ᱴᱷᱮᱱ ᱪᱚᱯᱚᱫᱚᱜ ᱢᱮ, ᱱᱤᱫᱷᱟᱹᱱᱚᱜ ᱢᱮ, ᱤᱥᱚᱨᱮ ᱫᱟᱭᱟᱣᱟᱢᱟ᱾ ᱟᱯᱮ ᱡᱚᱛᱚ ᱯᱮ ᱧᱮᱞ ᱠᱟᱜ ᱯᱮ, ᱟᱸᱡᱚᱢ ᱠᱮᱫ ᱤᱭᱟᱹᱛᱮ ᱤᱧ ᱯᱟᱹᱛᱭᱟᱹᱜ ᱠᱟᱱᱟ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ᱾ ᱟᱨ ᱱᱚᱣᱟ ᱦᱚᱧ ᱯᱟᱹᱛᱭᱟᱹᱜ ᱠᱟᱱᱟ ᱯᱨᱚᱵᱷᱩ ᱡᱤᱥᱩ ᱢᱟᱹᱥᱤ ᱴᱷᱮᱱ ᱟᱯᱮ ᱛᱮᱦᱮᱧ ᱜᱮᱯᱮ ᱪᱚᱯᱚᱫᱚᱜ ᱠᱟᱱ ᱛᱟᱵᱚᱱᱟ, ᱛᱮᱦᱮᱧ ᱜᱮᱵᱚᱱ ᱟᱸᱜᱚᱪᱮᱫ ᱠᱟᱱᱟ᱾ ᱟᱵᱚᱱᱟᱜ ᱥᱚᱢᱟᱡᱽ ᱞᱚᱜ ᱠᱟᱱ ᱛᱟᱵᱚᱱ, ᱫᱤᱥᱚᱢ ᱞᱚᱜ ᱠᱟᱱ ᱛᱟᱵᱚᱱ, ᱥᱚᱝᱥᱟᱨ ᱞᱚᱜ ᱠᱟᱱ ᱛᱟᱵᱚᱱ, ᱥᱩᱞᱩᱠ ᱱᱤᱨᱟᱹᱭ ᱪᱟᱵᱟᱣ ᱟᱠᱟᱱ, ᱨᱮᱸᱜᱮᱡ ᱦᱚᱲ ᱯᱟᱹᱨᱛᱤ ᱨᱮ ᱢᱮᱛᱟᱜ ᱢᱮ ᱥᱟᱢᱟᱡᱤᱠ ᱫᱩᱲᱩᱵ ᱛᱤᱸᱜᱩᱱ ᱵᱟᱹᱱᱩᱜ᱾ ᱟᱨ ᱚᱱᱠᱟ ᱞᱮᱠᱟᱛᱮ ᱛᱮᱦᱮᱧ ᱟᱵᱚ ᱫᱚ ᱵᱩᱡᱷᱟᱹᱣ ᱠᱟᱜ ᱢᱮ, ᱟᱹᱰᱤ ᱟᱸᱴ ᱠᱚ ᱨᱟᱜ ᱵᱟᱲᱟ ᱦᱚᱢᱚᱨ ᱵᱟᱲᱟ ᱠᱟᱛᱮ ᱫᱤᱱ ᱠᱷᱟᱸᱰᱟᱜ ᱠᱟᱱ ᱨᱮᱦᱚᱸ ᱛᱚ ᱵᱷᱟᱹᱞᱟᱹᱭ ᱵᱟᱹᱨᱯᱷᱟᱹᱭ ᱵᱟᱹᱱᱩᱜ᱾ ᱢᱮᱱᱠᱷᱟᱱ ᱪᱮᱫ ᱪᱚᱝ ᱥᱟᱨᱟᱯ ᱯᱟᱲᱟᱣ ᱟᱠᱟᱫ ᱵᱚᱱᱟ, ᱚᱱᱟ ᱤᱭᱟᱹ ᱛᱮᱜᱮ ᱛᱮᱦᱮᱧ ᱱᱚᱝᱠᱟᱱᱟᱜ ᱠᱷᱟᱭ ᱠᱷᱟᱵᱲᱚ ᱟᱵᱚᱨᱮ ᱦᱮᱡ ᱟᱹᱜᱩ ᱟᱠᱟᱱᱟ, ᱱᱚᱝᱠᱟᱱᱟᱜ ᱢᱩᱥᱠᱤᱞ ᱢᱩᱦᱤᱢ ᱠᱚ ᱦᱮᱡ ᱟᱹᱜᱩ ᱟᱠᱟᱱᱟ᱾ ᱫᱮ ᱫᱟᱭᱟ ᱠᱟᱛᱮ ᱯᱨᱚᱵᱷᱩ ᱴᱷᱮᱱ ᱵᱚᱱ ᱠᱚᱭ ᱞᱮᱠᱷᱟᱱ ᱡᱟᱹᱨᱩᱲ ᱯᱨᱚᱵᱷᱩ ᱤᱥᱚᱨ ᱫᱚ ᱱᱚᱣᱟ ᱠᱷᱚᱱᱮ ᱚᱰᱚᱝ ᱵᱚᱱᱟ ᱟᱨ ᱵᱟᱧᱪᱟᱣ ᱫᱟᱲᱮᱭᱟᱵᱚᱱᱟ᱾ ᱡᱟᱭᱦᱳᱠ, ᱟᱹᱰᱤ ᱟᱹᱰᱤ ᱥᱟᱨᱦᱟᱣ ᱡᱚᱦᱟᱨ᱾ ᱟᱫᱚ ᱱᱚᱝᱠᱟ ᱜᱮ ᱵᱷᱤᱰᱤᱭᱳ ᱠᱚ ᱧᱮᱞ ᱤᱫᱤ ᱛᱟᱵᱚᱱ ᱞᱟᱹᱜᱤᱫ ᱛᱮ ᱱᱚᱣᱟ ᱪᱮᱱᱮᱞ ᱛᱮ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱜᱷᱟᱱᱴᱤ ᱵᱟᱴᱚᱱ ᱡᱚᱴᱮᱫ ᱛᱟᱵᱚᱱ ᱯᱮ ᱟᱨ ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱛᱟᱺᱜᱤ ᱛᱟᱲᱟᱜ ᱨᱮ ᱛᱟᱦᱮᱱ ᱯᱮ᱾ ᱤᱥᱚᱨ ᱵᱷᱚᱨ ᱟᱯᱮ ᱢᱟ ᱡᱚᱛᱚ ᱠᱚᱜᱮ ᱡᱤᱥᱩ ᱢᱟᱨᱟᱝ᱾ ᱟᱢᱮᱱ᱾